ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟ ᱠᱚ ᱠᱚᱞᱭᱟᱱᱤ ᱢᱩᱨᱢᱩ ᱟᱨ ᱥᱟᱶᱛᱮᱱ ᱠᱚ᱾ ᱠᱚᱞᱞᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱡᱚᱢ ᱧᱩ ᱟᱨ ᱪᱟᱥ ᱜᱟᱶᱛᱟ ᱯᱷᱟᱣ ᱟᱜ 35 ᱟᱱᱟᱜ ᱥᱮᱨᱢᱟ ᱯᱩᱨᱟᱹᱣ ᱱᱟᱜᱚᱥ ᱛᱮ 35 ᱴᱟᱠᱟ ᱨᱮᱭᱟᱜ ᱠᱟᱹᱣᱰᱤ ᱩᱪᱷᱟᱹᱱ ᱥᱚᱫᱚᱨ ᱠᱮᱫᱼᱟ᱾ ᱯᱷᱟᱣ ᱥᱟᱞᱟᱜ ᱵᱷᱟᱨᱚᱛᱟᱜ ᱟᱹᱰᱤ ᱢᱟᱨᱮ ᱥᱟᱹᱜᱟᱹᱭ ᱨᱮᱱᱟᱜ ᱪᱤᱱᱦᱟᱹ ᱞᱮᱠᱟᱛᱮ ᱱᱚᱣᱟ ᱠᱟᱹᱣᱰᱤ ᱫᱚ ᱩᱪᱷᱟᱹᱱ ᱥᱚᱫᱚᱨ ᱮᱱᱟ᱾ 35 ᱥᱮᱨᱢᱟ ᱫᱤᱥᱚᱢ ᱨᱮ ᱨᱮᱸᱜᱮᱡ ᱥᱮ ᱡᱚᱢ ᱧᱩ ᱨᱮᱱᱟᱜ ᱚᱵᱷᱟᱵᱽ ᱥᱟᱦᱟ ᱞᱟᱹᱜᱤᱫ ᱛᱟᱞᱢᱟ ᱫᱚ ᱟᱹᱰᱤ ᱜᱚᱴᱟᱝ ᱯᱟᱹᱣᱲᱤ ᱠᱚᱭ ᱞᱟᱦᱟ ᱟᱠᱟᱫᱼᱟ ᱢᱮᱱᱛᱮ अरे पिलाया क्या? ᱩᱪᱟᱹᱲ ᱨᱮᱱᱟᱜ ᱦᱤᱸᱥ ᱫᱚ ᱱᱟᱥᱮᱱᱟᱜ ᱠᱚᱢ ᱟᱠᱟᱱᱟ᱾ ᱛᱟᱞᱢᱟ 8 ᱴᱟᱲᱟᱝ ᱦᱟᱹᱵᱤᱡ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ ᱠᱚ ᱞᱚᱦᱚᱡᱩᱨᱤ ᱟᱠᱟᱱᱟ 63,331 ᱡᱚᱱᱟ᱾ ᱱᱩᱠᱩ ᱜᱷᱟᱞᱚᱜ ᱜᱩᱴ ᱞᱚᱦᱚᱡᱩᱨᱤ ᱟᱠᱟᱱ ᱠᱚᱣᱟᱜ ᱞᱮᱠᱷᱟ ᱛᱤᱸᱜᱩᱭᱮᱱᱟ 33,30,468᱾ ᱱᱚᱛᱮ ᱢᱤᱫ ᱫᱤᱱ ᱨᱮ ᱟᱨᱦᱚᱸ 895 ᱡᱚᱱᱟ ᱠᱚ ᱜᱚᱡ ᱮᱱ ᱛᱟᱭᱚᱢ, ᱜᱚᱡ ᱟᱠᱟᱱ ᱠᱚᱣᱟᱜ ᱞᱮᱠᱷᱟ ᱵᱟᱹᱰ ᱠᱟᱛᱮ 1,12,161 ᱨᱮ ᱛᱤᱸᱜᱩ ᱟᱠᱟᱱᱟ᱾ ᱦᱚᱲᱢᱚ ᱥᱟᱶᱦᱟᱨ ᱢᱚᱱᱛᱨᱚᱠ ᱫᱚᱭ ᱢᱮᱱ ᱟᱠᱟᱫᱼᱟ, ᱵᱟᱹᱲᱛᱤ ᱠᱟᱭᱛᱮ ᱪᱤᱱᱦᱟᱹ ᱵᱤᱰᱟᱹᱣ ᱦᱩᱭᱩᱜ ᱠᱟᱱᱛᱮ ᱩᱱᱩᱪᱟᱹᱲ ᱥᱟᱵ ᱧᱟᱢ ᱟᱠᱟᱱ ᱠᱷᱟᱡ ᱜᱮ ᱟᱹᱰᱤ ᱩᱥᱟᱹᱨᱟ ᱨᱩᱜᱤ ᱫᱚ ᱵᱷᱮᱜᱟᱨ ᱫᱚᱦᱚ ᱟᱨ ᱚᱱᱟ ᱞᱮᱠᱟ ᱛᱤᱠᱤᱪᱪᱷᱟ ᱠᱷᱟᱹᱛᱤᱨ ᱜᱮ ᱠᱳᱵᱷᱤᱰ-19 ᱛᱮ ᱜᱩᱡᱩᱜ ᱨᱮᱱᱟᱜ ᱦᱤᱸᱥ ᱫᱚ ᱠᱚᱢ ᱟᱠᱟᱱᱟ᱾ ᱯᱩᱡᱟᱹ ᱥᱩᱨ ᱫᱤᱱ ᱨᱮ ᱥᱟᱢᱟᱝ ᱟᱠᱟᱱ ᱚᱠᱛᱚ ᱨᱮ ᱢᱟᱱᱣᱟ ᱠᱚᱣᱟᱜ ᱞᱩᱠᱩᱫ ᱫᱚ ᱵᱚᱞᱚᱭᱮᱱᱟ᱾ ᱯᱟᱨᱚᱢᱮᱱ 24 ᱜᱷᱚᱱᱴᱟ ᱨᱮ ᱨᱮᱠᱚᱨᱰ ᱞᱮᱠᱷᱟ 3720 ᱡᱚᱱᱟ ᱴᱷᱮᱡ ᱠᱳᱨᱳᱱᱟ ᱨᱤᱛᱤᱡ ᱛᱤᱡᱩ ᱠᱚ ᱩᱪᱟᱹᱲ ᱟᱠᱟᱱᱟ᱾ ᱱᱤᱛ ᱦᱟᱹᱵᱤᱡ ᱛᱮ ᱡᱟᱦᱟᱸ ᱫᱚ ᱡᱚᱛᱚᱢ ᱠᱷᱚᱱᱟᱜ ᱰᱷᱮᱨ᱾ ᱱᱩᱠᱩ ᱜᱷᱟᱞᱚᱜ ᱯᱚᱱᱚᱛ ᱨᱮ ᱜᱩᱴ 3,09,417 ᱡᱚᱱᱟ ᱠᱚ ᱞᱚᱦᱚᱡᱩᱨᱤ ᱟᱠᱟᱱᱟ᱾ ᱩᱱᱠᱩ ᱢᱩᱫᱽᱨᱮ 2,31,563 ᱡᱚᱱᱟ ᱠᱚ ᱯᱷᱟᱹᱨᱭᱟᱹ ᱟᱠᱟᱱᱟ᱾ ᱦᱚᱲᱢᱚ ᱥᱟᱶᱦᱟᱨ ᱫᱚᱯᱛᱚᱨ ᱠᱷᱚᱱᱟᱜ ᱩᱪᱷᱟᱹᱱ ᱟᱠᱟᱱ ᱨᱤᱯᱳᱨᱴ ᱞᱮᱠᱟᱛᱮ, ᱢᱤᱫ ᱫᱤᱱ ᱨᱮ ᱟᱨᱦᱚᱸ 62 ᱡᱚᱱᱟ ᱠᱳᱨᱳᱱᱟ ᱛᱮ ᱞᱚᱦᱚᱡᱩᱨᱤ ᱠᱟᱛᱮ ᱠᱚ ᱜᱚᱡ ᱮᱱᱟ᱾ ᱚᱱᱠᱟᱛᱮ ᱜᱚᱡ ᱟᱠᱟᱱ ᱠᱚᱣᱟᱜ ᱞᱮᱠᱷᱟ ᱵᱟᱹᱰ ᱠᱟᱛᱮ ᱦᱩᱭ ᱮᱱᱟ 5830᱾ ᱯᱩᱡᱟᱹ ᱞᱟᱦᱟ ᱯᱚᱱᱚᱛ ᱨᱮ ᱞᱳᱠᱟᱞ ᱴᱨᱮᱱ ᱪᱟᱹᱞᱩ ᱨᱮᱭᱟᱜ ᱥᱚᱢᱵᱷᱚᱵᱚᱱᱟ ᱫᱚ ᱵᱟᱹᱱᱩᱜᱼᱟ ᱢᱮᱱᱛᱮ ᱨᱮᱞ ᱮ ᱢᱮᱱ ᱟᱠᱟᱫᱼᱟ᱾ ᱯᱩᱨᱩᱵ ᱨᱮᱞ ᱥᱤᱭᱟᱞᱫᱟ ᱰᱤᱵᱤᱥᱚᱱ ᱨᱤᱱᱤᱡ ᱵᱤᱵᱷᱟᱜᱤᱭᱚ ᱨᱮᱞ ᱜᱟᱹᱞᱤᱢ ᱮᱥ ᱯᱤ ᱥᱤᱝ ᱦᱚᱞᱟᱭ ᱢᱮᱱ ᱟᱠᱟᱫᱼᱟ, ᱞᱳᱠᱟᱞ ᱴᱨᱮᱱ ᱪᱟᱹᱞᱩ ᱤᱫᱤ ᱠᱟᱛᱮ ᱜᱟᱞᱢᱟᱨᱟᱣ ᱫᱤᱥᱟᱹ ᱯᱚᱱᱚᱛ ᱥᱚᱨᱠᱟᱨ ᱴᱷᱮᱱ ᱪᱤᱴᱷᱤ ᱥᱟᱠᱟᱢ ᱮᱢ ᱟᱠᱟᱱᱟ᱾ ᱪᱤᱴᱷᱤ ᱨᱮᱭᱟᱜ ᱛᱮᱞᱟ ᱱᱤᱛᱚᱜ ᱦᱟᱹᱵᱤᱡ ᱦᱚᱸ ᱟᱹᱣᱨᱤ ᱧᱟᱢᱚᱜᱼᱟ᱾ ᱯᱚᱱᱚᱛ ᱥᱚᱨᱠᱟᱨ ᱥᱟᱶ ᱵᱟᱝ ᱜᱟᱯᱟᱞᱢᱟᱨᱟᱣ ᱠᱟᱛᱮ ᱱᱚᱣᱟ ᱤᱫᱤ ᱠᱟᱛᱮ ᱠᱟᱛᱷᱟ ᱪᱷᱟᱹᱴᱭᱟᱹᱨ ᱫᱚ ᱥᱚᱢᱵᱷᱚᱵ ᱵᱟᱝ ᱠᱟᱱᱟ ᱢᱮᱱᱛᱮ ᱦᱚᱸ ᱩᱱᱤ ᱫᱚ ᱯᱩᱥᱴᱟᱹ ᱥᱟᱹᱦᱤᱡ ᱮ ᱞᱟᱹᱭ ᱥᱚᱫᱚᱨ ᱠᱮᱫᱼᱟ᱾ ᱡᱩᱫᱤ ᱵᱤᱫᱷᱤ ᱵᱤᱫᱷᱟᱹᱱ ᱨᱮᱱᱟᱜ ᱪᱩᱲᱟᱹᱣᱱᱟ ᱠᱟᱛᱷᱟ ᱪᱷᱟᱹᱴᱭᱟᱹᱨ ᱨᱮᱱᱟᱜ ᱨᱮᱦᱚᱸ ᱚᱱᱟ ᱥᱤᱜᱤᱞ ᱞᱟᱹᱜᱤᱫ ᱨᱮᱞᱟᱜ ᱠᱚᱢ ᱠᱟᱭᱛᱮ 10 ᱢᱟᱦᱟ ᱫᱚ ᱞᱟᱜᱟᱜ ᱜᱮᱭᱟ ᱢᱮᱱᱛᱮ ᱢᱟᱱᱚᱛᱟᱱ ᱥᱤᱝ ᱫᱚᱭ ᱢᱮᱱ ᱟᱠᱟᱫᱼᱟ᱾ ᱚᱱᱟ ᱞᱮᱠᱟᱛᱮ ᱯᱩᱡᱟᱹ ᱞᱟᱦᱟᱨᱮ ᱞᱳᱠᱟᱞ ᱴᱨᱮᱱ ᱪᱟᱹᱞᱩ ᱫᱚ ᱮᱠᱟᱞ ᱥᱚᱢᱵᱷᱚᱵ ᱵᱟᱹᱱᱩᱜᱼᱟ᱾ ᱡᱮᱜᱮᱛ ᱨᱮ ᱚᱱᱢᱟᱱ 3 ᱠᱟᱨᱳᱲ 92 ᱞᱟᱠᱷ ᱢᱟᱱᱣᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱯᱷᱟᱹᱨᱭᱟᱹ ᱟᱠᱟᱱᱟ ᱠᱚ 2 ᱠᱟᱨᱳᱲ 93 ᱞᱟᱠᱷ 46 ᱡᱚᱱᱟ ᱠᱷᱚᱱᱟᱜ ᱦᱚᱸ ᱵᱟᱹᱲᱛᱤ᱾ ᱱᱤᱛᱚᱜ ᱦᱟᱹᱵᱤᱡ ᱛᱮ 11 ᱞᱟᱠᱷ ᱠᱷᱚᱱᱟᱜ ᱦᱚᱸ ᱵᱟᱹᱲᱛᱤ ᱢᱟᱱᱣᱟ ᱱᱚᱣᱟ ᱟᱡᱟᱨ ᱛᱮ ᱞᱚᱦᱚᱡᱩᱨᱤ ᱠᱟᱛᱮ ᱠᱚ ᱜᱚᱡ ᱟᱠᱟᱱᱟ᱾ ᱯᱚᱱᱚᱛ ᱥᱚᱨᱠᱟᱨ ᱮ ᱮᱢ ᱟᱠᱟᱫ ᱚᱱᱩᱫᱟᱱ ᱴᱟᱠᱟ ᱫᱚ ᱯᱩᱡᱟᱹ ᱠᱚᱢᱤᱴᱤ ᱠᱚ ᱥᱟᱡᱽ ᱜᱚᱡᱽ ᱨᱮ ᱵᱟᱝ ᱠᱚ ᱵᱮᱵᱚᱦᱟᱨ ᱫᱟᱲᱮᱭᱟᱜᱼᱟ᱾ ᱯᱩᱞᱤᱥ ᱡᱟᱱᱛᱟ ᱨᱟᱹᱭᱞᱟᱹ ᱟᱨ ᱠᱳᱨᱳᱱᱟ ᱴᱮᱠᱟᱣ ᱫᱟᱨᱟᱢ ᱠᱟᱹᱢᱤ ᱨᱮᱜᱮ ᱚᱱᱟ ᱫᱚ ᱠᱷᱚᱨᱚᱪ ᱦᱩᱭᱩᱜᱼᱟ ᱢᱮᱱᱛᱮ ᱠᱳᱞᱠᱟᱛᱟ ᱦᱟᱭᱠᱳᱨᱴ ᱛᱮᱦᱮᱧ ᱦᱩᱠᱩᱢ ᱮ ᱮᱢ ᱟᱠᱟᱫᱼᱟ᱾ ᱯᱩᱡᱟ ᱠᱚᱢᱤᱴᱤ ᱠᱚ ᱥᱚᱨᱠᱟᱨ ᱚᱱᱩᱫᱟᱱ ᱮᱢ ᱟᱠᱟᱣᱟᱫ ᱠᱚᱫᱚ ᱚᱱᱟ ᱵᱤᱨᱳᱫᱷᱤᱛᱟ ᱠᱟᱛᱮ ᱦᱟᱭᱠᱳᱨᱴ ᱨᱮ ᱮᱢ ᱞᱮᱱ ᱢᱟᱢᱞᱟ ᱞᱮᱠᱟᱛᱮ ᱰᱤᱵᱤᱥᱚᱱ ᱵᱮᱧᱪ ᱫᱚ ᱨᱟᱭ ᱮ ᱮᱢ ᱟᱠᱟᱫᱼᱟ᱾ ᱥᱚᱨᱠᱟᱨ ᱴᱷᱮᱡ ᱠᱷᱚᱱ ᱠᱞᱟᱵᱽ ᱨᱮ ᱡᱟᱦᱟᱸ 5000 ᱴᱟᱠᱟ ᱠᱚ ᱧᱟᱢ ᱟᱠᱟᱫ ᱫᱚ, ᱚᱱᱟ ᱨᱮᱱᱟᱜ 25 ᱦᱤᱸᱥ ᱫᱚ ᱯᱩᱞᱤᱥ ᱟᱨ ᱫᱤᱥᱩᱣᱟᱹ ᱠᱚ ᱛᱟᱞᱟᱨᱮ ᱱᱟᱯᱟᱭᱟᱱᱟᱜ ᱠᱟᱹᱢᱤ ᱞᱟᱹᱜᱤᱫ ᱠᱷᱚᱨᱚᱪ ᱦᱩᱭᱩᱜᱼᱟ᱾ ᱥᱟᱨᱮᱡ 45 ᱦᱤᱸᱥ ᱫᱚ ᱠᱷᱚᱨᱚᱪ ᱦᱩᱭᱩᱜᱼᱟ ᱠᱳᱵᱷᱤᱰ ᱴᱮᱠᱟᱣ ᱫᱟᱨᱟᱢ ᱞᱟᱹᱜᱤᱫ᱾ ᱠᱞᱟᱵᱽ ᱟᱨ ᱯᱩᱡᱟᱹ ᱠᱚᱢᱤᱴᱤ ᱠᱚ ᱥᱚᱨᱠᱟᱨ ᱴᱷᱮᱡ ᱦᱤᱥᱟᱹᱵ ᱱᱤᱠᱟᱹᱥ ᱥᱟᱢᱟᱝ ᱦᱩᱭᱩᱜᱼᱟ ᱟᱨ ᱚᱱᱟ ᱠᱚ ᱟᱫᱟᱞᱚᱛ ᱨᱮ ᱥᱟᱢᱟᱝ ᱦᱩᱭᱩᱜᱼᱟ᱾ ᱜᱟᱭᱱᱟᱦᱟᱨ ᱯᱨᱚᱫᱤᱯ ᱜᱷᱳᱥ ᱫᱚᱭ ᱦᱟᱱᱟᱯᱩᱨᱤᱭᱮᱱᱟ᱾ ᱡᱳᱫᱷᱯᱩᱨ ᱯᱟᱨᱠ ᱨᱮᱱᱟᱜ ᱚᱲᱟᱜ ᱨᱮᱜᱮ ᱡᱟᱹᱯᱤᱫ ᱚᱠᱛᱚ ᱨᱮᱜᱮ ᱛᱮᱦᱮᱧ ᱩᱱᱤ ᱫᱚᱭ ᱦᱟᱱᱟᱯᱩᱨᱤᱭᱮᱱᱟ᱾ ᱩᱢᱮᱨ ᱫᱚ ᱦᱩᱭ ᱞᱮᱱᱟ 49 ᱥᱮᱨᱢᱟ᱾ ᱱᱩᱭ ᱜᱟᱭᱱᱟᱦᱟᱨ ᱫᱚ ᱠᱳᱵᱷᱤᱰ ᱯᱚᱡᱤᱴᱤᱵᱷ ᱮ ᱛᱟᱦᱮᱸ ᱠᱟᱱᱟ ᱢᱮᱱᱛᱮ ᱵᱟᱲᱟᱭ ᱧᱟᱢ ᱟᱠᱟᱱᱟ, ᱢᱮᱱᱠᱷᱟᱱ ᱩᱱᱤᱭᱟᱜ ᱫᱚ ᱪᱮᱫ ᱜᱮ ᱪᱤᱱᱦᱟᱹ ᱠᱚᱫᱚ ᱵᱟᱝ ᱛᱟᱦᱮᱸ ᱠᱟᱱᱟ᱾ ᱟᱯᱟᱛ ᱪᱤᱱᱢᱚᱭ ᱜᱷᱳᱥ ᱴᱷᱮᱡ ᱜᱮ ᱯᱨᱚᱫᱤᱯ ᱵᱟᱹᱵᱩᱣᱟᱜ ᱥᱤᱠᱷᱱᱟᱹᱛ ᱫᱚ᱾ ᱠᱷᱚᱵᱚᱨ ᱟᱨ ᱞᱟᱠᱪᱟᱨ ᱵᱤᱵᱷᱟᱜᱽ ᱨᱮ ᱡᱩᱢᱤᱫ ᱛᱚᱛᱛᱷᱚ ᱚᱫᱷᱤᱠᱚᱨᱛᱟ ᱞᱮᱠᱟᱛᱮ ᱩᱱᱤ ᱫᱚ ᱵᱷᱟᱹᱨᱭᱟᱹᱭ ᱜᱚᱜ ᱞᱮᱫ ᱛᱟᱦᱮᱸ ᱠᱟᱱᱟ᱾ ᱯᱚᱱᱚᱛ ᱥᱚᱨᱠᱟᱨ ᱫᱚ 2017 ᱥᱟᱞᱮ ᱨᱮ ᱠᱟᱡᱤ ᱥᱚᱵᱽᱵᱚᱥᱟᱪᱤ ᱥᱤᱨᱯᱷᱟᱹᱭ ᱪᱟᱞ ᱟᱠᱟᱣᱟᱫᱮ ᱛᱟᱦᱮᱸᱫ᱾ ᱱᱩᱭᱮ ᱦᱟᱱᱟᱯᱩᱨᱤᱭᱮᱱ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱫᱩᱠ ᱮ ᱥᱚᱫᱚᱨ ᱟᱠᱟᱫᱼᱟ᱾ ᱜᱩᱲᱤᱭᱟ ᱨᱮᱱᱟᱜ ᱯᱟᱴᱩᱞᱤ ᱛᱷᱟᱱᱟ ᱴᱚᱴᱷᱟ ᱨᱮ ᱢᱮᱱᱟᱜ ᱠᱟᱱᱩᱱᱜᱳ ᱯᱟᱨᱠ ᱨᱮ ᱛᱮᱦᱮᱧ ᱥᱮᱛᱟᱜ ᱢᱤᱫ ᱚᱲᱟᱜ ᱨᱮ ᱜᱚᱜᱚ ᱟᱨ ᱦᱚᱯᱚᱱ ᱛᱮᱫᱟᱜ ᱜᱚᱡ ᱦᱚᱲᱢᱚ ᱧᱟᱢ ᱮᱱᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱚᱸᱰᱮᱱ ᱦᱚᱲ ᱠᱚᱫᱚ ᱥᱮᱭᱟ ᱥᱤᱬᱤᱡ ᱥᱚ ᱠᱷᱟᱹᱛᱤᱨ ᱯᱩᱞᱤᱥ ᱠᱚ ᱠᱷᱚᱵᱚᱨᱟᱫ ᱠᱚᱣᱟ᱾ ᱯᱩᱞᱤᱥ ᱥᱤᱞᱯᱤᱧ ᱨᱟᱹᱯᱩᱫ ᱠᱟᱛᱮ ᱠᱚ ᱵᱚᱞᱚ ᱮᱱᱨᱮ ᱵᱟᱨᱭᱟ ᱜᱚᱡ ᱦᱚᱲᱢᱚ ᱠᱚ ᱧᱮᱞ ᱧᱟᱢ ᱠᱮᱫᱼᱟ᱾ ᱜᱚᱡ ᱦᱚᱲᱢᱚ ᱫᱚ ᱛᱩᱱᱠᱷᱤ ᱞᱟᱹᱜᱤᱫ ᱠᱚ ᱵᱷᱮᱡᱟ ᱟᱠᱟᱫᱼᱟ᱾ ᱟᱵᱩ ᱫᱷᱟᱵᱤ ᱨᱮ ᱛᱮᱦᱮᱧ IPL cricket match ᱨᱮ ᱠᱳᱞᱠᱟᱛᱟ ᱱᱟᱭᱤᱴ ᱨᱟᱭᱰᱟᱨᱥ ᱟᱨ ᱢᱩᱢᱵᱟᱭ ᱤᱱᱰᱤᱭᱟᱱᱥ ᱠᱤᱱ ᱥᱟᱢᱟᱝ ᱫᱟᱯᱨᱟᱢᱚᱜᱼᱟ᱾ ᱢᱮᱪ ᱫᱚ ᱮᱦᱚᱵᱚᱜᱼᱟ ᱥᱤᱸᱜᱟᱹᱲ 9 ᱴᱟᱲᱟᱝ ᱚᱠᱛᱚ᱾ ᱥᱟᱨᱡᱟ ᱨᱮ ᱦᱚᱞᱟ ᱧᱤᱫᱟᱹ ᱠᱤᱝᱥ 11 ᱯᱟᱧᱡᱟᱵᱽ ᱫᱚ 9 ᱣᱤᱠᱮᱴ ᱛᱮ ᱨᱚᱭᱟᱞ ᱪᱮᱞᱮᱧᱡᱟᱨᱥ ᱵᱮᱝᱜᱟᱞᱳᱨ ᱮ ᱯᱟᱹᱦᱩᱲ ᱠᱮᱫᱮᱭᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱛᱚᱜ ᱟᱸᱡᱚᱢ ᱛᱟᱵᱚᱱ ᱯᱮ ᱱᱤᱛ ᱟᱨ ᱮᱱᱟᱝ ᱨᱮᱭᱟᱜ ᱡᱤᱭᱚᱱ ᱫᱷᱟᱨᱟ᱾ ᱱᱚᱣᱟ ᱥᱟᱛᱟᱢ ᱵᱟᱵᱚᱛ ᱛᱟᱨᱟᱯᱚᱫᱚ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱛᱮᱦᱮᱧ ᱯᱩᱨᱩᱫᱷᱩᱞ ᱠᱚᱣᱟᱜ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱯᱩᱨᱩᱫᱷᱩᱞ ᱢᱟᱱᱚᱛᱟᱱ ᱛᱟᱨᱟᱯᱚᱫᱚ ᱴᱩᱰᱩ ᱜᱚᱢᱠᱮ᱾ ᱛᱮᱦᱮᱧ ᱜᱟᱯᱟᱞᱢᱟᱨᱟᱣ ᱨᱮᱱᱟᱜ ᱥᱟᱛᱟᱢ ᱫᱚ ᱠᱟᱱᱟ ᱱᱤᱛ ᱟᱨ ᱮᱱᱟᱱ ᱨᱮᱱᱟᱜ ᱡᱤᱭᱚᱱ ᱫᱷᱟᱨᱟ᱾ ᱴᱩᱰᱩ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ᱾ ᱢᱟᱱᱚᱛᱟᱱ ᱴᱩᱰᱩ ᱜᱚᱢᱠᱮ, ᱟᱢᱟᱜ ᱩᱢᱮᱨ ᱫᱚ ᱛᱤᱱᱟᱹᱜ ᱛᱟᱢ? ᱤᱧᱟᱹᱜ ᱩᱢᱮᱨ ᱫᱚ 62 ᱪᱟᱸᱫᱚ ᱦᱩᱭ ᱜᱚᱫᱚᱜ ᱠᱟᱱᱟ ᱛᱮᱦᱮᱧ ᱦᱟᱹᱵᱤᱡ ᱛᱮ᱾ 62 ᱪᱟᱸᱫᱚ᱾ ᱟᱹᱛᱩ ᱫᱤᱥᱚᱢ ᱫᱚ? ᱟᱹᱛᱩ ᱫᱤᱥᱚᱢ ᱫᱚ ᱯᱩᱨᱩᱞᱤᱭᱟᱹ ᱡᱮᱞᱟ ᱨᱮᱭᱟᱜ ᱵᱚᱲᱟ ᱵᱟᱡᱟᱨ ᱛᱷᱟᱱᱟ, ᱵᱟᱢᱱᱤᱰᱤ ᱟᱹᱛᱩ ᱠᱚ ᱢᱮᱛᱟᱜ ᱠᱟᱱᱟ᱾ ᱢᱟᱱᱮ ᱮᱢᱱᱤ ᱫᱤᱥᱚᱢ ᱦᱤᱥᱟᱹᱵ ᱛᱮᱫᱚ ᱵᱟᱨᱦᱟ ᱯᱟᱲᱟᱜ ᱠᱟᱱᱟ᱾ ᱦᱚᱲ ᱦᱚᱯᱚᱱ ᱠᱚᱣᱟᱜ ᱫᱤᱥᱚᱢ ᱞᱮᱠᱟ ᱛᱮᱫᱚ ᱵᱟᱨᱦᱟ ᱫᱤᱥᱚᱢ ᱠᱟᱱᱟ᱾ ᱦᱳᱭ, ᱦᱳᱭ᱾ ᱡᱟᱦᱟᱸ ᱨᱮᱢ ᱪᱟᱹᱠᱨᱤᱭᱟ? ᱦᱮᱸ, ᱪᱟᱹᱠᱨᱤᱭᱮᱫ ᱛᱟᱦᱮᱸ ᱠᱟᱹᱱᱟᱹᱧ᱾ ᱪᱟᱹᱠᱨᱤ ᱫᱚ 1981 ᱥᱟᱞ ᱠᱷᱚᱱᱤᱧ ᱪᱟᱹᱠᱨᱤ ᱨᱤᱧ ᱡᱚᱭᱮᱱ ᱞᱮᱫ ᱛᱟᱦᱮᱸ ᱠᱟᱱᱟ᱾ ᱟᱨ 2019 ᱨᱮ ᱚᱠᱴᱳᱵᱚᱨ ᱨᱤᱧ ᱪᱟᱵᱟ ᱠᱮᱜᱼᱟ᱾ 2019 ᱨᱮ ᱟᱢ ᱪᱟᱹᱠᱨᱤ ᱠᱷᱚᱱᱮᱢ ᱡᱤᱨᱟᱹᱣ ᱟᱠᱟᱱᱟ᱾ ᱚᱠᱟᱴᱟᱜ ᱵᱤᱵᱷᱟᱜᱽ ᱨᱮᱢ ᱠᱟᱹᱢᱤ ᱠᱟᱱ ᱛᱟᱦᱮᱸᱫ? ᱜᱨᱟᱢ ᱯᱚᱧᱪᱟᱭᱮᱛ ᱮᱵᱚᱝ ᱜᱨᱟᱢ ᱩᱱᱱᱚᱭᱚᱱ᱾ ᱜᱨᱟᱢ ᱯᱚᱧᱪᱟᱭᱮᱛ ᱟᱨ ᱜᱨᱟᱢ ᱩᱱᱱᱚᱭᱚᱱ, ᱦᱮᱸ᱾ ᱱᱚᱜᱼᱚ ᱱᱟ ᱰᱤᱯᱟᱨᱴᱢᱮᱱᱴ ᱨᱮᱢ ᱠᱟᱹᱢᱤ ᱠᱟᱱ ᱛᱟᱦᱮᱱᱟ᱾ ᱦᱳᱭ᱾ ᱟᱛᱳ ᱚᱲᱟᱜ ᱨᱮᱱᱟᱜ ᱡᱟᱦᱟᱸ ᱡᱤᱭᱚᱱ ᱫᱷᱟᱨᱟ ᱢᱮᱱᱟᱜ ᱫᱚ, ᱤᱱᱟᱹ ᱥᱟᱶᱛᱮ ᱡᱟᱦᱟᱸ ᱥᱚᱨᱠᱟᱨᱤ ᱵᱚᱱᱫᱮᱡ ᱠᱚ ᱢᱮᱱᱟᱜ ᱫᱚ, ᱦᱮᱸ᱾ ᱤᱱᱟᱹ ᱠᱚ ᱥᱟᱞᱟᱜ ᱫᱚ ᱟᱹᱰᱤ ᱵᱟᱹᱲᱛᱤ ᱜᱮ ᱞᱮᱱᱫᱮᱱ ᱛᱟᱦᱮᱸ ᱠᱟᱱ ᱛᱟᱢᱟ᱾ ᱦᱳᱭ, ᱦᱳᱭ᱾ ᱟᱵᱚᱣᱟᱜ ᱡᱤᱭᱚᱱ ᱫᱷᱟᱨᱟ ᱨᱮ ᱱᱤᱛᱚᱜ ᱱᱤᱭᱟᱹ ᱥᱚᱨᱠᱟᱨᱤ ᱡᱟᱦᱟᱸ ᱵᱮᱵᱚᱥᱛᱷᱟ, ᱡᱟᱦᱟᱸ ᱯᱚᱧᱪᱟᱭᱮᱛ ᱥᱤᱥᱴᱮᱢ, ᱤᱱᱟᱹ ᱦᱚᱸ ᱟᱹᱰᱤ ᱟᱸᱴ ᱜᱮ ᱡᱚᱯᱲᱟᱣ ᱢᱮᱱᱟᱜ ᱟᱠᱟᱫᱟ᱾ ᱥᱚᱢᱟᱡᱽ ᱨᱮᱱᱟᱜ, ᱟᱵᱚᱣᱟᱜ ᱟᱛᱳ ᱚᱲᱟᱜ ᱨᱮᱱᱟᱜ ᱡᱤᱭᱚᱱ ᱫᱷᱟᱨᱟ, ᱮᱱᱟᱱ ᱟᱨ ᱱᱤᱛ, ᱱᱤᱭᱟᱹ ᱵᱟᱵᱚᱛ ᱛᱮ ᱜᱟᱞᱢᱟᱨᱟᱣ, ᱟᱢᱟᱜ ᱢᱮᱫ ᱛᱮ ᱢᱤᱫᱴᱮᱱ ᱯᱩᱨᱩᱫᱷᱩᱞ ᱦᱤᱥᱟᱹᱵ ᱛᱮ ᱮᱱᱟᱱ ᱟᱯᱮᱭᱟᱜ ᱜᱤᱫᱟᱹᱨ ᱵᱤᱫᱟᱹᱞ ᱨᱮ, ᱟᱯᱮ ᱡᱚᱠᱷᱚᱱ ᱡᱟᱦᱟᱸ ᱩᱢᱮᱨ ᱨᱮᱯᱮ ᱦᱟᱨᱟ ᱜᱚᱫᱚᱜ ᱠᱟᱱ, ᱩᱱ ᱡᱚᱠᱷᱟᱡ ᱥᱚᱢᱟᱡᱽ ᱨᱮᱱᱟᱜ ᱠᱟᱴᱷᱟᱢᱳ, ᱜᱚᱲᱦᱚᱱ ᱪᱮᱫ ᱞᱮᱠᱟ ᱛᱟᱦᱮᱸ ᱠᱟᱱᱟ? ᱩᱱ ᱚᱠᱛᱚ ᱫᱚ ᱥᱚᱢᱟᱡᱽ ᱨᱮᱭᱟᱜ ᱡᱟᱦᱟᱸ ᱟᱵᱚᱣᱟᱜ ᱢᱩᱞ ᱨᱟᱭᱨᱤᱛ ᱠᱚ ᱛᱟᱦᱮᱸ ᱠᱟᱱ ᱛᱟᱵᱚᱱᱟ, ᱟᱵᱚ ᱥᱟᱱᱛᱟᱲ ᱠᱚᱣᱟᱜ ᱥᱚᱢᱟᱡᱽ ᱨᱮ, ᱚᱱᱟ ᱠᱚᱫᱚ ᱟᱹᱰᱤ ᱜᱟᱱ ᱜᱮ ᱱᱟᱯᱟᱭ ᱞᱮ ᱧᱮᱞ ᱞᱮᱫ ᱛᱟᱦᱮᱸ ᱠᱟᱱᱟ᱾ ᱡᱮᱞᱮᱠᱟ ᱵᱟᱦᱟ ᱥᱚᱦᱨᱟᱭ ᱠᱚᱨᱮ ᱥᱩᱞᱩᱠ ᱱᱤᱨᱟᱹᱭ ᱛᱮ ᱵᱟᱦᱟ ᱠᱚ ᱥᱚᱦᱨᱟᱭ ᱠᱚ ᱯᱟᱨᱚᱢᱮᱫ ᱛᱟᱦᱮᱸ ᱠᱟᱱᱟ᱾ ᱥᱚᱢᱟᱡᱽ ᱠᱟᱴᱷᱟᱢᱳ ᱢᱮᱱ ᱞᱮᱠᱷᱟᱱ ᱜᱮ ᱟᱵᱚ ᱫᱚ ᱟᱛᱳ ᱢᱚᱬᱮ ᱦᱚᱲᱟᱜ ᱡᱟᱦᱟᱸ ᱥᱤᱥᱴᱮᱢ ᱛᱟᱵᱚᱱ, ᱚᱱᱟ ᱟᱛᱳ ᱢᱚᱬᱮ ᱦᱚᱲ ᱠᱚᱣᱟᱜ ᱛᱮ ᱡᱟᱦᱟᱸ ᱥᱤᱥᱴᱮᱢ ᱵᱮᱱᱟᱣ ᱟᱠᱟᱱ ᱫᱚ, ᱩᱱ ᱪᱮᱫ ᱞᱮᱠᱟ ᱛᱟᱦᱮᱸ ᱠᱟᱱᱟ? ᱦᱮᱸ, ᱩᱱ ᱚᱠᱛᱚ ᱦᱟᱹᱵᱤᱡ ᱫᱚ, ᱟᱞᱮ ᱚᱠᱛᱚ ᱧᱮᱞ ᱦᱟᱹᱵᱤᱡ ᱫᱚ ᱟᱹᱰᱤ ᱱᱟᱭ ᱱᱟᱯᱟᱭ ᱜᱮ ᱛᱟᱦᱮᱸ ᱠᱟᱱᱟ᱾ ᱢᱟᱹᱡᱷᱤ ᱠᱚ ᱠᱚ ᱰᱟᱠᱮᱭᱟ, ᱵᱟᱦᱟ ᱠᱚᱫᱚ ᱚᱱᱟ ᱤᱭᱟᱹ ᱞᱟᱹᱜᱤᱫ ᱱᱮᱰᱟᱭᱟᱠᱚ, ᱟᱨ ᱥᱚᱦᱨᱟᱭ ᱠᱚᱢᱟ ᱱᱤᱨᱫᱷᱟᱨᱤᱛᱚ ᱫᱤᱱ ᱨᱮᱜᱮ ᱡᱚᱛᱚ ᱡᱟᱭᱜᱟ ᱨᱮᱜᱮ ᱡᱟᱦᱟᱸ ᱦᱩᱭ ᱠᱟᱱᱟ, ᱚᱱᱟ ᱠᱚᱫᱚ ᱦᱩᱭ ᱦᱤᱡᱩᱜ ᱠᱟᱱᱟ᱾ ᱠᱤᱱᱛᱩ ᱱᱮᱛᱟᱨ ᱫᱚ ᱩᱱᱟᱹᱜ ᱜᱟᱱ ᱟᱜᱽᱨᱚᱦᱚ ᱫᱚ ᱵᱟᱝ ᱧᱮᱞᱚᱜ ᱠᱟᱱᱟ᱾ ᱦᱮᱸ, ᱥᱚᱦᱨᱟᱭ ᱫᱚ ᱦᱤᱡᱩᱜ ᱠᱟᱱᱟ, ᱦᱮᱡ ᱦᱚᱪᱚᱣᱟᱜ, ᱪᱟᱞᱟᱜᱼᱟ, ᱪᱟᱞᱟᱜᱼᱟ, ᱟᱡ ᱛᱮᱜᱮ ᱪᱟᱞᱟᱜᱼᱟ᱾ ᱚᱱᱟ ᱡᱮ ᱢᱤᱫᱴᱮᱱ ᱟᱵᱚ ᱡᱤᱵᱚᱱ ᱨᱮ ᱞᱟᱹᱠᱛᱤ ᱠᱟᱱ ᱛᱟᱵᱚᱱᱟ, ᱚᱱᱟ ᱡᱮ ᱟᱵᱚᱣᱟᱜ ᱥᱚᱢᱟᱡᱽ ᱨᱮ ᱢᱤᱫᱴᱮᱱ ᱚᱝᱜᱚ ᱠᱟᱱ ᱛᱟᱵᱚᱱᱟ, ᱚᱱᱟ ᱦᱤᱥᱟᱹᱵ ᱛᱮ ᱟᱵᱚ ᱫᱚ ᱵᱚᱱ ᱥᱟᱱᱛᱟᱲ ᱢᱮᱱᱛᱮ ᱵᱚᱱ ᱞᱮᱠᱷᱟᱣ ᱠᱟᱱᱟ, ᱱᱚᱜᱼᱚ ᱱᱚᱣᱟ ᱚᱱᱩᱵᱷᱩᱛᱤ ᱛᱮᱫ ᱫᱚ ᱠᱚᱢ᱾ ᱥᱚᱢᱟᱡᱽ ᱨᱮᱱᱟᱜ ᱠᱟᱴᱷᱟᱢᱳ ᱵᱟᱵᱚᱫ ᱛᱮᱢ ᱞᱟᱹᱭᱮᱫᱼᱟ ᱡᱮ ᱮᱱᱟᱱ ᱫᱚ ᱱᱟᱯᱟᱭ ᱛᱟᱦᱮᱸ ᱠᱟᱱᱟ᱾ ᱩᱱ ᱚᱠᱛᱚ ᱠᱤ ᱥᱚᱢᱟᱡᱽ ᱨᱮᱱᱟᱜ ᱠᱟᱴᱷᱟᱢᱳ ᱪᱮᱛᱟᱱ ᱵᱟᱦᱨᱮ ᱨᱮᱱᱟᱜ ᱡᱟᱦᱟᱸ ᱨᱟᱡᱽᱱᱤᱛᱤ, ᱤᱱᱟᱹ ᱨᱟᱡᱽᱱᱤᱛᱤ ᱨᱮᱱᱟᱜ ᱚᱨᱥᱚᱝ ᱛᱟᱦᱮᱸ ᱠᱟᱱᱟ? ᱵᱟᱝ, ᱚᱱᱟ ᱫᱚ ᱵᱟᱝ ᱧᱮᱞ ᱟᱠᱟᱱᱟ᱾ ᱚᱱᱟ ᱪᱮᱛᱟᱱ ᱨᱮᱫᱚ ᱚᱠᱚᱭ ᱜᱮ ᱵᱟᱝ ᱠᱚ ᱤᱭᱟᱹᱭᱮᱫ ᱛᱟᱦᱮᱸ ᱠᱟᱱᱟ, ᱦᱚᱥᱛᱚᱠᱠᱷᱮᱯᱮᱫ ᱛᱟᱦᱮᱸ ᱠᱟᱱᱟ, ᱚᱠᱚᱭ ᱜᱮ ᱛᱤ ᱵᱟᱠᱚ ᱮᱢᱟᱜ ᱠᱟᱱ ᱛᱟᱦᱮᱸ ᱠᱟᱱᱟ᱾ ᱠᱤᱱᱛᱩ ᱱᱤᱛᱚᱜ ᱡᱟᱦᱟᱸ ᱛᱤᱸᱜᱩ ᱟᱠᱟᱱᱟ, ᱚᱱᱠᱟ ᱡᱮ ᱡᱟᱦᱟᱸ ᱛᱤᱱᱟᱹᱜ ᱫᱚᱞ ᱦᱩᱭ ᱠᱟᱱᱟ, ᱩᱱᱟᱹᱜ ᱜᱮ ᱡᱟᱦᱮᱨ ᱵᱚᱸᱜᱟ ᱠᱚ ᱦᱩᱭ ᱠᱟᱱᱟ᱾ ᱢᱤᱫᱴᱟᱝ ᱟᱹᱛᱩ ᱨᱮ ᱦᱚᱭᱛᱳ ᱯᱮᱭᱟ ᱯᱩᱱᱭᱟᱹ ᱦᱟᱹᱵᱤᱡ ᱢᱟᱹᱡᱷᱤ ᱱᱟᱭᱠᱮ, ᱢᱟᱱᱮ ᱡᱟᱦᱟᱸ ᱛᱤᱱᱟᱹᱜ ᱨᱟᱡᱽᱱᱤᱛᱤ ᱫᱚᱞ ᱦᱩᱭ ᱠᱟᱱᱟ, ᱩᱱᱟᱹᱜ ᱜᱟᱱ᱾ ᱱᱚᱜᱼᱚ ᱱᱚᱣᱟ ᱛᱮ ᱟᱵᱚ ᱥᱚᱢᱟᱡᱽ ᱨᱮᱭᱟᱜ ᱡᱟᱦᱟᱸ ᱢᱩᱞ ᱠᱟᱴᱷᱟᱢᱳ ᱟᱨ ᱢᱩᱞ ᱠᱟᱹᱢᱤ ᱦᱚᱨᱟ ᱠᱚ, ᱚᱱᱟ ᱠᱚᱫᱚ ᱠᱟᱹᱴᱤᱡ ᱢᱟᱞᱚᱴᱚᱜ ᱠᱟᱱ ᱞᱮᱠᱟ ᱜᱮ ᱵᱩᱡᱷᱟᱹᱜ ᱠᱟᱱᱟ᱾ ᱢᱮᱱᱠᱷᱟᱱ ᱩᱱ ᱚᱠᱛᱮ ᱦᱚᱸ ᱛᱚ ᱵᱷᱳᱴ ᱛᱟᱦᱮᱸ ᱠᱟᱱᱟ, ᱩᱱ ᱚᱠᱛᱮ ᱦᱚᱸ ᱨᱟᱡᱽᱱᱤᱛᱤ ᱫᱚᱞ ᱠᱚ ᱛᱟᱦᱮᱸ ᱠᱟᱱᱟ᱾ ᱢᱮᱱᱠᱷᱟᱱ ᱱᱚᱜᱼᱚ ᱱᱚᱣᱟ ᱨᱟᱡᱽᱱᱤᱛᱤ ᱛᱟᱦᱮᱸ ᱛᱩᱞᱩᱡ ᱦᱚᱸ ᱱᱚᱜᱼᱚ ᱱᱚᱣᱟ ᱠᱟᱴᱷᱟᱢᱳ, ᱱᱚᱜᱼᱚ ᱱᱚᱣᱟ ᱥᱚᱢᱟᱡᱽ ᱨᱮᱱᱟᱜ ᱟᱯᱱᱟᱨᱟᱜ ᱡᱟᱦᱟᱸ ᱜᱚᱲᱦᱚᱱ, ᱱᱚᱣᱟ ᱪᱤᱠᱟᱹᱛᱮ ᱩᱱᱟᱹᱜ ᱠᱮᱴᱮᱡ ᱫᱚᱦᱚ ᱫᱟᱲᱮᱭᱟᱜ ᱛᱟᱦᱮᱸᱫ? ᱚᱱᱟ ᱫᱚ ᱩᱱ ᱥᱚᱢᱚᱭ ᱫᱚ ᱩᱱᱠᱩ ᱨᱟᱡᱽᱟᱹᱨᱤ ᱠᱚᱨᱮᱱ ᱡᱟᱦᱟᱸᱭ ᱠᱚ ᱞᱤᱰᱟᱨ, ᱩᱱᱠᱩ ᱠᱚᱫᱚ ᱥᱚᱢᱟᱡᱽ ᱪᱮᱛᱟᱱ ᱨᱮ ᱵᱟᱝ ᱠᱚ ᱦᱚᱥᱛᱚᱠᱠᱷᱮᱯ ᱞᱮᱫ ᱛᱟᱦᱮᱸ ᱠᱟᱱᱟ᱾ ᱢᱮᱱᱞᱤ ᱱᱤᱛᱚᱝ ᱫᱚ ᱚᱨᱛᱷᱚᱱᱳᱭᱛᱤᱠ ᱢᱤᱢᱤᱫᱴᱟᱝ ᱴᱳᱯ ᱠᱚ ᱮᱢ ᱮᱫᱟ, ᱟᱨ ᱦᱚᱭᱛᱳ ᱚᱱᱟ ᱛᱮᱜᱮ ᱠᱚ ᱫᱚᱞ ᱵᱷᱟᱜᱽ ᱫᱚᱠᱚ ᱵᱷᱟᱜᱽ ᱠᱟᱱᱟ᱾ ᱪᱮᱫ ᱞᱮᱠᱟ ᱡᱮ, "ᱮᱭ ᱵᱟᱹᱵᱩ, ᱟᱢ ᱤᱧ ᱥᱚᱸᱜᱮ ᱪᱚᱞᱚ, ᱱᱚᱣᱟᱧ ᱮᱢᱟᱢᱟ, ᱦᱟᱱᱟᱧ ᱮᱢᱟᱢᱟ", ᱱᱚᱜᱼᱚ ᱱᱚᱝᱠᱟ ᱢᱤᱫᱴᱤᱱ ᱯᱨᱚᱞᱳᱵᱷᱚᱱ ᱦᱚᱛᱮᱡ ᱛᱮᱜᱮ ᱱᱚᱜᱼᱚ ᱱᱚᱝᱠᱟ ᱵᱷᱟᱜᱽ ᱫᱚ ᱦᱩᱭ ᱠᱟᱱᱟ᱾ ᱵᱟᱝᱠᱷᱟᱱ ᱩᱱᱫᱤᱱ ᱦᱚᱸ ᱵᱷᱳᱴ ᱫᱚ ᱛᱟᱦᱮᱸ ᱠᱟᱱ ᱜᱮᱭᱟ, ᱨᱟᱡᱽᱱᱤᱛᱤ ᱦᱚᱸ ᱛᱟᱦᱮᱸ ᱠᱟᱱᱟ, ᱠᱤᱱᱛᱩ ᱥᱚᱢᱟᱡᱽ ᱪᱮᱛᱟᱱ ᱨᱮ ᱩᱱᱫᱤᱱ ᱨᱮᱭᱟᱜ ᱫᱚ ᱠᱳᱱᱳ, ᱢᱟᱱᱮ, ᱯᱨᱚᱵᱷᱟᱵᱽ ᱵᱟᱝ ᱯᱟᱲᱟᱣ ᱞᱮᱱ ᱛᱟᱦᱮᱸ ᱠᱟᱱᱟ᱾ ᱟᱢ ᱫᱚᱢ ᱞᱟᱹᱭᱮᱫᱼᱟ ᱡᱮ ᱞᱚᱵᱽ ᱞᱟᱞᱚᱪ ᱩᱫᱩᱜ ᱠᱟᱛᱮ ᱨᱟᱡᱽᱱᱤᱛᱤ ᱨᱮᱱᱟᱜ ᱢᱤᱫᱴᱮᱱ ᱚᱨᱥᱚᱝ ᱥᱚᱢᱟᱡᱽ ᱪᱮᱛᱟᱱ ᱨᱮ ᱯᱟᱲᱟᱣ ᱟᱠᱟᱱᱟ᱾ ᱢᱮᱱᱠᱷᱟᱱ ᱴᱩᱰᱩ ᱜᱚᱢᱠᱮ, ᱚᱵᱷᱟᱵᱽ ᱢᱟ ᱛᱚ ᱩᱱ ᱦᱚᱸ ᱛᱟᱦᱮᱸ ᱠᱟᱱ ᱜᱮᱭᱟ᱾ ᱮᱱᱛᱮ ᱨᱮᱦᱚᱸ ᱛᱟᱦᱞᱮ ᱠᱤ ᱥᱚᱢᱟᱡᱽ ᱵᱟᱵᱚᱫ ᱛᱮ, ᱥᱚᱢᱟᱡᱽ ᱜᱚᱲᱦᱚᱱ ᱵᱟᱵᱚᱫ ᱛᱮ ᱦᱚᱲ ᱦᱚᱯᱚᱱ ᱠᱚᱣᱟᱜ ᱫᱚᱨᱚᱫ ᱟᱹᱰᱤ ᱵᱟᱹᱲᱛᱤ ᱛᱟᱦᱮᱸ ᱠᱟᱱᱟ? ᱦᱳᱭ, ᱟᱨ ᱡᱚᱛᱚ ᱠᱷᱚᱱ ᱪᱮᱛᱟᱱ ᱨᱮᱠᱚ ᱧᱮᱞᱮᱫ ᱛᱟᱦᱮᱸ ᱠᱟᱱᱟ ᱟᱵᱚ ᱦᱚᱲ ᱦᱚᱯᱚᱱ ᱠᱚᱣᱟᱜ ᱡᱩᱢᱤᱫ ᱟᱨ ᱦᱚᱲ ᱢᱮᱱᱛᱮ ᱦᱚᱲ ᱞᱮ ᱞᱮᱠᱷᱟ ᱛᱟᱦᱮᱱ ᱢᱟ, ᱱᱚᱜᱼᱚ ᱱᱚᱣᱟ ᱜᱮ ᱢᱟᱨᱟᱝ ᱪᱤᱱᱛᱟᱹ ᱫᱷᱟᱨᱟ ᱫᱚ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱧᱮᱞᱚᱜᱚᱜ ᱠᱟᱱᱟ ᱡᱮ ᱩᱱᱤ ᱠᱷᱚᱱ ᱤᱧ ᱛᱤᱱᱟᱹᱜ ᱵᱟᱹᱲᱛᱤᱧ ᱨᱳᱡᱽᱜᱟᱨ ᱫᱟᱲᱮᱭᱟᱜᱼᱟ, ᱠᱟᱹᱴᱤᱡ ᱤᱧ ᱥᱮᱬᱟ ᱫᱟᱲᱮᱭᱟᱜᱼᱟ, ᱱᱚᱜᱼᱚ ᱱᱚᱣᱟ ᱜᱮ ᱵᱟᱹᱲᱛᱤ ᱠᱟᱭᱛᱮ ᱠᱚ ᱧᱮᱞᱮᱫ ᱠᱟᱱ ᱛᱮᱜᱮ ᱤᱧᱟᱹᱜ ᱢᱚᱱᱮ ᱫᱚ ᱦᱩᱭᱩᱜ ᱠᱟᱱᱟ ᱱᱩᱱᱟᱹᱜ ᱜᱟᱱ ᱫᱚᱞ ᱮᱵᱚᱝ ᱵᱷᱟᱜᱟᱵᱷᱟᱜᱤ ᱛᱮᱭᱟᱨᱚᱜ ᱠᱟᱱᱟ᱾ ᱟᱵᱚᱣᱟᱜ ᱥᱚᱢᱟᱡᱽ ᱨᱮᱱᱟᱜ ᱡᱟᱦᱟᱸ ᱟᱹᱱ ᱟᱹᱨᱤ ᱠᱚ, ᱡᱟᱦᱟᱸ ᱢᱟᱱᱟᱣ ᱢᱟᱯᱱᱟᱣ ᱠᱚ, ᱱᱚᱜᱼᱚ ᱱᱚᱣᱟ ᱠᱚ ᱢᱟᱱᱟᱣ ᱨᱮᱱᱟᱜ ᱴᱮᱱᱰᱮᱱᱥᱤ ᱮᱱᱟᱱ ᱪᱮᱫ ᱞᱮᱠᱟ ᱛᱟᱦᱮᱸ ᱠᱟᱱᱟ ᱟᱨ ᱱᱤᱛᱚᱜ ᱪᱮᱫ ᱞᱮᱠᱟᱢ ᱧᱮᱞ ᱮᱫᱟ? ᱮᱱᱟᱝ ᱫᱚ ᱡᱟ ᱧᱮᱞ ᱦᱩᱭ ᱠᱟᱱᱟ ᱡᱮ ᱟᱵᱚᱣᱟᱜ, ᱡᱮᱢᱚᱱ ᱱᱚᱣᱟ ᱫᱚ ᱥᱚᱝᱵᱤᱫᱷᱟᱱ ᱨᱮ ᱚᱞ ᱢᱮᱱᱟᱜᱼᱟ, ᱮᱵᱚᱝ ᱱᱚᱣᱟ ᱫᱚ ᱟᱵᱚ ᱠᱚᱨᱟᱣ ᱛᱮᱜᱮ ᱦᱩᱭᱩᱜ ᱛᱟᱵᱚᱱᱟ, ᱱᱚᱣᱟ ᱵᱟᱵᱚᱱ ᱠᱚᱨᱟᱣ ᱞᱮᱠᱷᱟᱱ ᱟᱵᱚ ᱫᱚ ᱵᱟᱝ ᱴᱷᱤᱠ ᱵᱚᱱ ᱠᱟᱹᱢᱤᱭᱟ, ᱱᱚᱜᱼᱚ ᱱᱚᱝᱠᱟ ᱢᱟᱱᱚᱥᱤᱠᱚᱛᱟ ᱛᱟᱦᱮᱸ ᱠᱟᱱᱟ ᱩᱱ ᱥᱚᱢᱚᱭ ᱫᱚ᱾ ᱥᱚᱝᱵᱤᱫᱷᱟᱱ ᱢᱮᱱᱛᱮ ᱟᱵᱚ ᱫᱚ ᱟᱯᱱᱟᱨᱟᱜ ᱡᱟᱦᱟᱸ ᱟᱹᱱ ᱟᱹᱨᱤ ᱨᱮᱱᱟᱜ ᱠᱟᱛᱷᱟᱢ ᱞᱟᱹᱭ ᱮᱫᱟ᱾ ᱦᱮᱸ, ᱮᱱᱛᱮᱫ ᱟᱵᱚᱣᱟᱜ ᱛᱚ ᱡᱚᱛᱚ ᱜᱮ ᱠᱟᱛᱷᱟ ᱨᱮᱜᱮ ᱢᱮᱱᱟᱜ ᱛᱟᱵᱚᱱᱟ᱾ ᱚᱞ ᱢᱮᱱᱛᱮ ᱫᱚ ᱠᱳᱱᱳ ᱟᱹᱭᱤᱱ ᱦᱚᱸ ᱵᱟᱹᱱᱩᱜᱼᱟ ᱟᱨ ᱟᱹᱨᱤ ᱦᱚᱸ ᱵᱟᱹᱱᱩᱜ ᱛᱟᱵᱚᱱᱟ᱾ ᱠᱤᱱᱛᱩ ᱚᱱᱟ ᱠᱟᱛᱷᱟ ᱨᱮᱭᱟᱜ ᱟᱹᱨᱤ ᱠᱚᱜᱮ ᱮᱠᱫᱚᱢ ᱟᱹᱭᱤᱱ ᱞᱮᱠᱟ ᱠᱚ ᱢᱟᱱᱟᱣ ᱨᱮᱭᱟᱜ ᱢᱟᱱᱚᱥᱤᱠᱚᱛᱟ ᱛᱟᱦᱮᱸ ᱠᱟᱱ ᱛᱟᱠᱚᱣᱟ᱾ ᱢᱮᱱᱠᱷᱟᱱ ᱱᱤᱛᱚᱝ ᱫᱚ ᱵᱟᱝ ᱠᱚ ᱢᱟᱱᱟᱣ ᱞᱮᱠᱷᱟᱱ ᱦᱚᱸ ᱪᱮᱫ ᱦᱚᱸ ᱵᱟᱝ ᱦᱩᱭᱩᱜ ᱠᱟᱱᱟ᱾ ᱡᱟᱨ ᱡᱚᱱᱱᱮ ᱚᱱᱠᱟ ᱫᱚᱞᱟᱫᱚᱞᱤ ᱛᱮᱫ ᱫᱚ ᱛᱳᱭᱨᱤᱜ ᱠᱟᱱᱟ ᱢᱮᱱᱛᱮᱧ ᱢᱚᱱᱮᱭᱮᱫᱼᱟ᱾ ᱟᱢ ᱫᱚ ᱵᱟᱨᱦᱟ ᱫᱤᱥᱚᱢ ᱨᱮᱱ ᱦᱚᱲ ᱠᱟᱱᱟᱢ᱾ ᱚᱱᱟ ᱮᱞᱟᱠᱟ ᱨᱮ ᱟᱵᱚᱣᱟᱜ ᱡᱟᱦᱟᱸ ᱵᱟᱦᱟ, ᱥᱚᱦᱨᱟᱭ, ᱠᱟᱨᱟᱢ ᱟᱨ ᱡᱟᱦᱟᱸ ᱫᱷᱚᱨᱚᱢ ᱠᱚᱨᱚᱢ ᱨᱮᱱᱟᱜ ᱢᱟᱱᱟᱣ ᱠᱚ, ᱯᱚᱨᱚᱵᱽ ᱠᱚ, ᱱᱚᱜᱼᱚ ᱱᱚᱣᱟ ᱠᱚ ᱪᱮᱫ ᱞᱮᱠᱟ ᱛᱟᱦᱮᱸ ᱠᱟᱱᱟ? ᱩᱱ ᱥᱚᱢᱚᱭ ᱧᱮᱞ ᱞᱮᱜᱼᱟ ᱡᱮ ᱚᱱᱟ ᱟᱲᱮᱯᱟᱥᱮ ᱟᱹᱛᱩ ᱠᱚᱨᱮ ᱢᱤᱫᱴᱟᱝ ᱵᱟᱨᱭᱟ ᱞᱟᱹᱴᱩ ᱞᱟᱹᱴᱩ ᱟᱹᱛᱩ ᱜᱮ ᱢᱮᱱᱟᱜ ᱟᱠᱟᱫᱟ᱾ ᱛᱚ ᱚᱱᱟ ᱠᱚᱨᱮ ᱥᱚᱦᱨᱟᱭ ᱫᱚ 5 ᱢᱟᱦᱟ ᱫᱷᱚᱨᱮ ᱥᱚᱦᱨᱟᱭ ᱫᱚᱠᱚ ᱯᱟᱞᱚᱱᱮᱫ ᱛᱟᱦᱮᱸ ᱠᱟᱱᱟ᱾ ᱥᱤᱧ ᱦᱚᱸ ᱟᱸᱡᱚᱢᱚᱜ ᱠᱟᱱ ᱛᱟᱦᱮᱸᱫ ᱨᱩ, ᱧᱤᱫᱟᱹ ᱦᱚᱸ ᱟᱸᱡᱚᱢᱚᱜ ᱠᱟᱱ ᱛᱟᱦᱮᱸᱫ ᱨᱩ᱾ ᱚᱠᱚᱭ ᱠᱚ ᱡᱮ ᱠᱚ ᱮᱱᱮᱡᱼᱟ ᱥᱤᱧ ᱟᱨ ᱚᱠᱚᱭ ᱠᱚ ᱡᱮ ᱧᱤᱫᱟᱹ, ᱥᱚᱛᱛᱤ ᱜᱮ ᱱᱤᱛᱚᱝ ᱫᱚ ᱚᱱᱟ ᱢᱤᱫ ᱫᱤᱱ ᱨᱮ ᱯᱚᱨᱤᱱᱚᱛᱚ ᱟᱠᱟᱱᱟ᱾ ᱤᱧ ᱩᱱᱨᱮᱧ ᱪᱤᱱᱛᱟᱹᱭᱮᱫ ᱛᱟᱦᱮᱸ ᱠᱟᱱᱟ, ᱚᱠᱚᱭ ᱠᱚᱠᱚ ᱮᱱᱮᱡ ᱠᱟᱱᱟ ᱟᱨ ᱚᱠᱚᱭ ᱠᱚᱠᱚ ᱨᱩᱭᱮᱫᱟ᱾ 5 ᱥᱤᱧ 5 ᱧᱤᱫᱟᱹ ᱡᱮ ᱮᱦᱚᱵ ᱪᱟᱞᱟᱣ ᱟᱹᱜᱩ ᱠᱮᱫᱟ ᱠᱚ, ᱢᱟᱱᱮ ᱚᱱᱟ ᱰᱟᱝᱨᱤ ᱡᱟᱜᱟᱣ ᱠᱷᱚᱱ ᱠᱚ ᱮᱦᱚᱵ ᱮᱱᱟ, ᱢᱟᱱᱮ ᱮᱠᱫᱚᱢ ᱡᱟᱞᱮ ᱢᱮᱱᱛᱮ ᱢᱤᱫᱴᱤᱡ ᱤᱭᱟᱹ ᱠᱚ ᱢᱮᱛᱟᱜᱼᱟ, ᱮᱠᱫᱚᱢ ᱥᱮᱥ ᱯᱚᱨᱵᱚ ᱵᱟᱨᱦᱟ ᱫᱤᱥᱚᱢ ᱨᱮᱭᱟᱜ ᱠᱟᱛᱷᱟ ᱛᱮ, ᱩᱱ ᱦᱟᱹᱵᱤᱡ ᱟᱫᱚ ᱜᱟᱫᱚᱭ ᱡᱟᱦᱟᱸ ᱠᱚ ᱢᱮᱛᱟᱜᱼᱟ, ᱩᱱ ᱦᱟᱹᱵᱤᱡ ᱟᱫᱚ ᱛᱩᱢᱫᱟᱜ ᱴᱟᱢᱟᱠ ᱵᱟᱝ ᱪᱷᱩᱴᱤᱜ ᱠᱟᱱ ᱛᱟᱦᱮᱸ ᱠᱟᱱᱟ᱾ ᱱᱮᱛᱟᱨ ᱫᱚ ᱧᱮᱞᱚᱜ ᱠᱟᱱᱟ, ᱟᱹᱰᱤ ᱟᱢ ᱡᱟᱦᱟᱸᱢ ᱞᱟᱹᱭ ᱠᱮᱫ ᱫᱚ, ᱟᱹᱰᱤ ᱟᱭᱢᱟ ᱡᱟᱭᱜᱟ ᱨᱮᱜᱮ ᱱᱚᱣᱟ ᱫᱚ ᱢᱤᱫ ᱫᱤᱱ ᱨᱮᱱᱟᱜ, ᱚᱠᱟ ᱠᱚᱨᱮ ᱫᱚ ᱢᱤᱫ ᱵᱮᱲᱟ ᱨᱮᱱᱟᱜ ᱢᱤᱫᱴᱮᱱ ᱯᱚᱨᱚᱵᱽ ᱨᱮ ᱥᱮᱴᱮᱨ ᱟᱠᱟᱱᱟ᱾ ᱮᱠᱫᱚᱢ ᱴᱷᱤᱠ᱾ ᱟᱫᱚ ᱱᱚᱜᱼᱚᱭ ᱡᱮ ᱡᱟᱦᱟᱸ ᱱᱚᱜᱼᱚ ᱱᱚᱝᱠᱟᱭᱮᱱ ᱫᱚ, ᱱᱚᱜᱼᱚ ᱱᱚᱣᱟ ᱫᱷᱤᱸᱜᱟᱹᱲ ᱥᱟᱸᱜᱟᱞᱮᱱ ᱫᱚ, ᱠᱷᱟᱴᱚ ᱠᱷᱟᱴᱚ ᱤᱫᱤᱜ ᱛᱮ ᱠᱷᱟᱴᱚ ᱩᱛᱟᱹᱨᱮᱱ ᱫᱚ, ᱱᱚᱣᱟ ᱨᱮᱱᱟᱜ ᱚᱡᱮ ᱫᱚ ᱪᱮᱫ ᱪᱮᱫ ᱦᱩᱭ ᱫᱟᱲᱮᱭᱟᱜᱼᱟ? ᱚᱡᱮ ᱫᱚ ᱚᱱᱟ ᱟᱛᱩ ᱨᱮ ᱦᱚᱭᱛᱚ ᱯᱮᱭᱟ ᱜᱟᱱ ᱯᱩᱱᱭᱟᱹ ᱜᱟᱱ ᱫᱚᱞ ᱢᱮᱱᱟᱜ ᱟᱠᱟᱫᱟ, ᱟᱨ ᱮᱠᱪᱩᱭᱮᱞᱤ ᱛᱟᱹᱭ ᱜᱮ ᱥᱟᱹᱨᱤ ᱥᱟᱹᱨᱤ ᱜᱮ ᱧᱮᱞᱚᱜᱚᱜ ᱠᱟᱱᱟ᱾ ᱤᱧ ᱡᱟᱦᱟᱸ ᱟᱛᱩᱧ ᱟᱸᱡᱚᱢ ᱞᱮᱫ ᱛᱟᱦᱮᱸ ᱠᱟᱱᱟ, ᱟᱸᱡᱚᱢᱚᱜ ᱠᱟᱱ ᱛᱟᱦᱮᱸ ᱠᱟᱱᱟ ᱟᱞᱮ ᱥᱩᱨ ᱟᱛᱩ ᱜᱮ, ᱚᱸᱰᱮ ᱧᱮᱞᱚᱜᱚᱜ ᱠᱟᱱᱟ ᱛᱮᱦᱮᱧ ᱯᱩᱱᱭᱟᱹ ᱜᱟᱱ ᱫᱚᱞ ᱛᱳᱭᱨᱤ ᱠᱟᱱᱟ᱾ ᱟᱫᱚ ᱡᱚᱛᱚᱢ ᱫᱚᱞ ᱜᱮ ᱠᱚ ᱢᱚᱱᱮᱭᱮᱫᱟ, "ᱳᱦ, ᱩᱱᱠᱩ ᱵᱟᱝ ᱠᱚ ᱮᱱᱮᱡ ᱠᱟᱱᱟ, ᱟᱞᱮ ᱫᱚ ᱪᱮᱫ ᱞᱟᱹᱜᱤᱫ ᱞᱮ ᱮᱱᱮᱡ? ᱟᱞᱮ ᱫᱚ ᱚᱱᱟ ᱰᱟᱝᱨᱤ ᱡᱟᱜᱟᱣ ᱠᱟᱛᱮᱫ ᱜᱮ ᱦᱩᱭᱮᱱᱟ᱾" ᱱᱚᱜᱼᱚ ᱱᱚᱣᱟ ᱜᱮ ᱱᱤᱡᱮᱨᱟᱜ ᱠᱚᱨᱛᱚᱵᱽᱵᱚ ᱡᱮ ᱱᱚᱣᱟ ᱠᱟᱱᱟ, ᱥᱚᱦᱨᱟᱭ ᱫᱚ ᱦᱚᱯᱚᱱ ᱮᱨᱟ ᱢᱤᱥᱨᱟ ᱠᱚ ᱦᱤᱡᱩᱜᱼᱟ, ᱩᱱᱠᱩ ᱱᱚᱰᱮ ᱯᱷᱨᱤ ᱯᱷᱨᱮᱝᱠ ᱠᱚ ᱨᱟᱹᱥᱠᱟᱹᱭᱟᱠᱚ, ᱨᱟᱹᱥᱠᱟᱹᱛᱮ ᱢᱚᱱᱮ ᱡᱤᱣᱤ ᱠᱚ ᱵᱚᱫᱚᱞᱟ᱾ ᱱᱚᱜᱼᱚ ᱱᱚᱣᱟ ᱩᱭᱦᱟᱹᱨ ᱠᱟᱛᱮ ᱫᱚ ᱵᱟᱝ ᱠᱚ ᱥᱚᱦᱨᱟᱭᱚᱜ ᱠᱟᱱᱟ ᱱᱤᱛᱚᱝ ᱫᱚ᱾ ᱮᱱᱠᱷᱟᱱ ᱟᱢ ᱫᱚᱢ ᱞᱟᱹᱭᱮᱫᱼᱟ ᱡᱮ ᱚᱱᱟ ᱫᱚᱞ ᱵᱷᱟᱜᱟ ᱵᱷᱟᱜᱤ ᱠᱟᱛᱮᱫ ᱠᱚᱢᱯᱤᱴᱤᱥᱮᱱ ᱫᱚ ᱱᱟᱯᱟᱭ ᱥᱮᱫ ᱫᱚ ᱵᱟᱝ ᱦᱩᱭ ᱞᱮᱱᱟ᱾ ᱦᱳᱭ, ᱦᱳᱭ, ᱢᱟᱱᱮ ᱵᱟᱹᱜᱤ ᱥᱮᱱ ᱦᱩᱭᱱᱟ᱾ ᱵᱟᱹᱜᱤ ᱥᱮᱱ ᱜᱮ ᱦᱩᱭᱱᱟ᱾ ᱦᱳᱭ, ᱦᱳᱭ, ᱦᱮᱸ᱾ ᱮᱱᱠᱷᱟᱱ ᱱᱚᱜᱼᱚᱭ ᱡᱮ ᱱᱚᱣᱟ ᱠᱷᱟᱸᱜᱚᱲ ᱛᱮᱭᱟᱨ ᱮᱱᱟ, ᱱᱚᱜᱼᱚᱭ ᱱᱚᱝᱠᱟᱱᱟᱜ ᱟᱱᱟᱴ ᱛᱮᱭᱟᱨ ᱮᱱᱟ, ᱱᱚᱣᱟ ᱞᱟᱹᱜᱤᱫ ᱠᱤ ᱟᱢᱟᱜ ᱢᱚᱱᱮ ᱦᱩᱭᱩᱜ ᱛᱟᱢᱟ ᱡᱮ ᱮᱱᱟᱱ ᱨᱮᱱ ᱡᱟᱦᱟᱸᱭ ᱯᱤᱲᱦᱤ ᱠᱚ, ᱩᱱᱠᱩ ᱦᱚᱸ ᱱᱟᱥᱮᱱᱟᱜ ᱫᱟᱭᱤ ᱢᱮᱱᱟᱜ ᱠᱚᱣᱟ? ᱮᱱᱟᱝ ᱨᱮᱱ ᱯᱤᱲᱦᱤ ᱠᱚ ᱫᱚ ᱢᱮᱱ ᱜᱟᱱᱚᱜᱚᱜᱼᱟ, ᱠᱟᱹᱴᱤᱡ ᱫᱟᱹᱭ ᱫᱚ ᱦᱮᱸᱜᱮ, ᱪᱮᱫᱟᱜ ᱵᱟᱝ ᱩᱱᱠᱩ ᱚᱱᱠᱟ ᱥᱚᱠᱛᱚ ᱢᱟᱪᱷᱟ ᱡᱟᱦᱟᱱ ᱟᱹᱨᱤ ᱵᱟᱠᱚ ᱛᱮᱭᱟᱨ ᱫᱟᱲᱮ ᱟᱠᱟᱫ ᱛᱮᱜᱮ ᱚᱱᱟ ᱫᱚ ᱱᱤᱛᱚᱝ ᱫᱚ ᱚᱱᱠᱟ ᱦᱩᱭᱩᱜ ᱠᱟᱱᱟ᱾ ᱵᱟᱝᱠᱷᱟᱱ ᱮᱴᱟᱜ ᱮᱴᱟᱜ ᱡᱟᱹᱛᱤ ᱠᱚᱫᱚ ᱵᱟᱝ ᱱᱚᱝᱠᱟ, ᱢᱟᱱᱮ ᱱᱚᱣᱟ ᱛᱚ ᱫᱷᱚᱨᱢᱤᱭᱚ ᱚᱱᱩᱥᱟᱥᱚᱱ ᱞᱮᱠᱟᱱ ᱡᱤᱱᱤᱥ ᱠᱟᱱ ᱜᱮᱭᱟ᱾ ᱮᱴᱟᱜ ᱠᱚᱫᱚ ᱚᱱᱠᱟ ᱫᱚ ᱵᱟᱝ ᱠᱚ ᱯᱩᱪᱩᱡᱚᱜ ᱠᱟᱱᱟ, ᱡᱮᱢᱚᱱ ᱟᱵᱚ ᱵᱤᱥᱮᱥ ᱠᱟᱭᱛᱮ ᱢᱩᱥᱞᱟᱹ ᱠᱚ, ᱟᱨᱚ ᱮᱴᱟᱜ ᱥᱤᱠᱷ ᱠᱚ, ᱩᱱᱠᱩ ᱠᱚᱣᱟᱜ ᱫᱚ ᱡᱟᱦᱟᱸ ᱫᱷᱚᱨᱢᱤᱭᱚ ᱚᱱᱩᱥᱟᱥᱚᱱ, ᱚᱱᱟ ᱫᱚ ᱟᱹᱰᱤ ᱟᱸᱴ ᱜᱮ ᱢᱮᱱᱟᱜ ᱟᱠᱟᱫᱟ᱾ ᱟᱫᱚ ᱟᱵᱚᱣᱟᱜ ᱱᱚᱣᱟ ᱥᱚᱝᱥᱠᱨᱤᱛᱤ ᱠᱚᱦᱚᱸ ᱚᱱᱟ ᱫᱷᱚᱨᱢᱤᱭᱚ ᱢᱚᱫᱽᱫᱷᱮ ᱜᱮ ᱯᱟᱲᱟᱜᱼᱟ, ᱠᱤᱱᱛᱩ ᱚᱱᱠᱟᱱ ᱟᱸᱴ ᱡᱤᱱᱤᱥ ᱡᱟᱦᱟᱸ ᱵᱟᱝᱠᱚ ᱛᱮᱭᱟᱨ ᱴᱷᱤᱠ ᱠᱟᱫ ᱛᱮᱜᱮ ᱱᱚᱣᱟ ᱠᱚᱫᱚ ᱵᱩᱲᱩᱡ ᱤᱫᱤᱜ ᱠᱟᱱᱟ ᱟᱨ ᱛᱟᱭᱚᱢ ᱫᱟᱨᱟᱢ ᱫᱤᱱ ᱫᱚ ᱦᱚᱭᱛᱚ ᱪᱟᱵᱟ ᱦᱚᱸ ᱪᱟᱵᱟ ᱫᱟᱲᱮᱭᱟᱜᱼᱟ᱾ ᱢᱮᱱᱠᱷᱟᱱ ᱤᱱᱟᱹ ᱥᱟᱶᱛᱮ ᱠᱤ ᱱᱤᱛᱚᱜ ᱨᱮᱱ ᱯᱤᱲᱦᱤ ᱠᱚ ᱚᱱᱟ ᱠᱚ ᱵᱟᱡᱟᱭ ᱫᱚᱦᱚᱭ ᱨᱮ ᱨᱟᱹᱥᱠᱟᱹ ᱵᱟᱠᱚ ᱟᱹᱭᱠᱟᱹᱣᱮᱫᱼᱟ, ᱤᱱᱟᱹ ᱦᱚᱸ ᱠᱤ ᱢᱤᱫᱴᱮᱱ ᱠᱟᱨᱚᱱ ᱠᱟᱱᱟ? ᱦᱮᱸ, ᱚᱱᱟ ᱦᱚᱸ ᱢᱤᱫᱴᱮᱱ ᱞᱟᱹᱴᱩ ᱠᱟᱨᱚᱱ ᱠᱟᱱᱟ᱾ ᱱᱤᱛᱚᱜᱟᱜ ᱯᱤᱲᱦᱤ ᱨᱮᱱ ᱡᱟᱦᱟᱸᱭ ᱠᱚ ᱚᱞᱚᱜ ᱯᱟᱲᱦᱟᱣ ᱠᱚ ᱪᱮᱫ ᱮᱫᱟ, ᱵᱟᱹᱠᱤ ᱵᱟᱝ ᱡᱟᱦᱟᱸᱭ ᱚᱞᱚᱜ ᱯᱟᱲᱦᱟᱣ ᱠᱚᱦᱚᱸ, ᱩᱱᱠᱩ ᱠᱚᱦᱚᱸ ᱱᱚᱣᱟ ᱤᱫᱤ ᱠᱟᱛᱮ ᱫᱚ ᱵᱟᱠᱚ ᱪᱤᱱᱛᱟᱹ ᱵᱷᱟᱵᱽᱱᱟᱭᱮᱫᱟ᱾ ᱱᱤᱛᱚᱜ ᱨᱮᱱ ᱠᱚᱢ ᱵᱚᱭᱚᱥ ᱨᱮᱱ ᱜᱤᱫᱟᱹᱨ ᱠᱚ ᱵᱟ 18-19 ᱨᱮᱱ ᱜᱤᱫᱽᱨᱟᱹ ᱠᱚ ᱱᱤᱛᱚᱝ ᱛᱩᱢᱫᱟᱜ ᱨᱩ ᱦᱟᱢᱟᱞᱮᱫ ᱠᱚᱣᱟ, ᱛᱩᱢᱫᱟᱜ ᱨᱩ ᱵᱟᱠᱚ ᱵᱟᱲᱟᱭᱟ, ᱥᱮᱨᱮᱧ ᱵᱟᱠᱚ ᱵᱟᱲᱟᱭᱟ᱾ ᱟᱨ ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ, ᱱᱤᱛᱚᱝ ᱢᱳᱵᱟᱭᱤᱞ ᱡᱩᱜᱽ ᱦᱩᱭ ᱠᱟᱱᱟ, ᱵᱤᱵᱷᱤᱱᱱᱚ ᱫᱷᱚᱨᱚᱱ ᱨᱮᱭᱟᱜ ᱠᱚ ᱥᱮᱨᱮᱧ ᱠᱚ ᱟᱸᱡᱚᱢ ᱮᱫᱟ, ᱟᱫᱚ ᱚᱱᱟ ᱨᱮᱜᱮ ᱨᱟᱹᱥᱠᱟᱹ ᱠᱚ ᱨᱟᱹᱯᱩᱫᱮᱫ ᱛᱮ, ᱢᱟᱱᱮ ᱜᱚᱜ ᱵᱷᱟᱜᱟᱣ ᱞᱟᱹᱜᱤᱫ ᱛᱮᱫᱚ ᱢᱤᱫ ᱧᱤᱫᱟᱹ ᱵᱟᱠᱚ ᱨᱩ ᱞᱟᱹᱜᱤᱫᱚᱜ ᱠᱟᱱᱟ, ᱚᱱᱟ ᱫᱚ ᱧᱮᱞᱚᱜᱚᱜ ᱠᱟᱱᱟ ᱟᱹᱛᱩ ᱚᱲᱟᱜ ᱠᱚᱨᱮ᱾ ᱱᱤᱛᱚᱜᱟᱜ ᱯᱤᱲᱦᱤ ᱨᱮᱱ ᱛᱚ ᱚᱞᱚᱜ ᱯᱟᱲᱦᱟᱣ ᱥᱮᱱ ᱛᱚ ᱟᱹᱰᱤ ᱠᱚ ᱞᱟᱦᱟᱣ ᱟᱠᱟᱱᱟ ᱡᱟᱹᱱᱤᱡ᱾ ᱦᱳᱭ, ᱚᱞᱚᱜ ᱯᱟᱲᱦᱟᱣ ᱥᱮᱱ ᱫᱚᱠᱚ ᱞᱟᱦᱟᱣ ᱟᱠᱟᱱ ᱜᱮᱭᱟ᱾ ᱚᱱᱟ ᱫᱚ ᱩᱱᱫᱤᱱ ᱠᱷᱚᱱᱟᱜ ᱞᱮᱠᱷᱟ ᱡᱚᱠᱷᱟ ᱨᱮᱫᱚ ᱟᱹᱰᱤ ᱜᱮ ᱵᱟᱹᱲᱛᱤ, ᱥᱟᱭᱠᱲᱟ ᱦᱤᱥᱟᱹᱵ ᱛᱮ ᱧᱮᱞ ᱞᱮᱠᱷᱟᱱ᱾ ᱢᱮᱱᱠᱷᱟᱱ ᱟᱵᱚᱣᱟᱜ ᱚᱱᱟ ᱥᱚᱝᱥᱠᱨᱤᱛᱤ ᱨᱮᱭᱟᱜ ᱚᱱᱟ ᱡᱤᱱᱤᱥ ᱠᱚ ᱥᱮᱱ ᱛᱮᱫᱚ ᱠᱟᱹᱴᱤᱡ ᱦᱚᱸ ᱵᱟᱝ᱾ ᱠᱳᱱᱳ ᱠᱳᱱᱳ ᱡᱟᱭᱜᱟ ᱨᱮ ᱧᱮᱞᱚᱜᱚᱜ ᱠᱟᱱᱟ, ᱱᱟᱣᱟ ᱜᱟᱨ ᱛᱮᱠᱚ ᱪᱮᱢᱟᱜ ᱞᱟᱹᱜᱤᱫᱚᱜ ᱠᱟᱱᱟ, ᱟᱫᱚ ᱚᱱᱟ ᱫᱚ ᱠᱮᱵᱚᱞ ᱩᱫᱩᱜ ᱞᱮᱠᱟ, ᱟᱱᱛᱚᱨᱤᱠᱚᱛᱟᱨ ᱥᱚᱸᱜᱮ ᱤᱧᱤᱧ ᱢᱚᱱᱮᱭᱮᱫᱟ ᱚᱱᱟ ᱫᱚ ᱡᱟᱹᱱᱤᱡ ᱵᱟᱠᱚ ᱠᱚᱨᱟᱣ ᱮᱫᱟ᱾ ᱵᱟᱝᱠᱷᱟᱱ ᱚᱵᱚᱥᱥᱳᱭ ᱟᱛᱳ ᱚᱲᱟᱜ ᱠᱚᱫᱚ ᱟᱨᱚ ᱯᱟᱹᱦᱤᱞ ᱞᱮᱠᱟᱜᱮ ᱠᱟᱹᱴᱤᱡ ᱱᱟᱯᱟᱭ ᱟᱸᱡᱚᱢ ᱠᱚᱜᱼᱟ᱾ ᱟᱯᱮ ᱵᱤᱫᱟᱹᱞ ᱨᱮ, ᱟᱯᱮ ᱡᱚᱠᱷᱚᱱ ᱚᱞᱚᱜ ᱯᱟᱲᱦᱟᱣ ᱯᱮ ᱥᱮᱬᱟᱭᱮᱫ ᱛᱟᱦᱮᱸᱫ ᱫᱚ, ᱩᱱ ᱡᱚᱠᱷᱚᱱ ᱟᱯᱮ ᱚᱱᱟ ᱟᱛᱳ ᱴᱚᱞᱟ ᱠᱚᱨᱮ, ᱵᱟᱝᱠᱷᱟᱱ ᱟᱯᱮᱭᱟᱜ ᱵᱞᱚᱠ ᱨᱮ ᱛᱤᱱᱟᱹᱜ ᱜᱟᱱ ᱜᱨᱮᱡᱩᱭᱮᱴ ᱠᱚ ᱛᱟᱦᱮᱸ ᱠᱟᱱᱟ, ᱟᱱᱫᱟᱡᱽ? ᱜᱨᱮᱡᱩᱭᱮᱴ ᱫᱚ ᱟᱞᱮ ᱥᱚᱢᱚᱭ ᱨᱮᱫᱚ ᱠᱤᱪᱷᱩ ᱠᱚ ᱛᱟᱦᱮᱸ ᱠᱟᱱᱟ, 5-6 ᱡᱚᱱ ᱜᱮ᱾ ᱟᱨ ᱱᱤᱛᱚᱜ ᱚᱱᱟ ᱟᱱᱫᱟᱡᱽ ᱥᱟᱭᱠᱲᱟ ᱛᱤᱱᱟᱹᱜ ᱥᱮᱴᱮᱨ ᱟᱠᱟᱱᱟ? ᱟᱹᱰᱤ ᱜᱟᱱ ᱱᱤᱛᱚᱜ᱾ ᱯᱨᱚᱛᱮᱠ ᱟᱛᱳ ᱨᱮ ᱠᱚᱢ ᱥᱮ ᱠᱚᱢ ᱜᱚᱲᱮ ᱵᱟᱨᱭᱟ ᱠᱟᱛᱮ ᱫᱚ ᱜᱨᱮᱡᱩᱭᱮᱴ᱾ ᱜᱚᱲᱮ ᱵᱟᱨᱭᱟ ᱠᱟᱛᱮ ᱜᱨᱮᱡᱩᱭᱮᱴ ᱠᱚ ᱩᱰᱩᱠᱚᱜ ᱠᱟᱱᱟ᱾ ᱮᱱᱠᱷᱟᱱ ᱱᱚᱜᱼᱚᱭ ᱡᱮ ᱱᱤᱛᱚᱜ ᱨᱮ ᱱᱩᱠᱩ ᱱᱟᱦᱟᱜ ᱯᱤᱲᱦᱤ ᱨᱮᱱ ᱡᱟᱦᱟᱸᱭ ᱠᱚᱲᱟ ᱠᱩᱲᱤ ᱠᱚ, ᱱᱩᱠᱩᱣᱟᱜ ᱵᱷᱟᱵᱽᱱᱟ ᱨᱮ, ᱱᱩᱠᱩᱣᱟᱜ ᱡᱤᱭᱚᱱ ᱫᱚᱨᱥᱚᱱ ᱨᱮ ᱚᱠᱟ ᱞᱮᱠᱟᱱᱟᱜ ᱵᱚᱱᱚᱫᱚᱞᱮᱢ ᱧᱮᱞ ᱧᱟᱢ ᱮᱫᱟ? ᱡᱚᱛᱚᱱᱟᱜ ᱜᱮ ᱠᱤ ᱵᱟᱹᱲᱤᱡᱼᱟ? ᱵᱟᱝ, ᱡᱚᱛᱚᱱᱟᱜ ᱵᱟᱹᱲᱤᱡ ᱫᱚ ᱵᱟᱝ ᱢᱮᱱ ᱜᱟᱱᱚᱜᱚᱜᱼᱟ, ᱢᱮᱱᱠᱷᱟᱱ ᱤᱧᱟᱹᱜ ᱧᱮᱞ ᱛᱮᱫᱚ ᱟᱵᱚ ᱡᱟᱦᱟᱸ ᱥᱟᱱᱛᱟᱲ ᱢᱮᱱᱛᱮ ᱞᱮᱠᱷᱟ ᱠᱟᱛᱮᱫ ᱢᱮᱱᱟᱜ ᱵᱚᱱᱟ, ᱚᱱᱟ ᱫᱚ ᱦᱩᱭᱩᱜ ᱠᱟᱱᱟ ᱟᱵᱚᱣᱟᱜ ᱥᱚᱝᱥᱠᱨᱤᱛᱤ᱾ ᱚᱱᱟ ᱠᱚ ᱴᱷᱤᱠ ᱴᱷᱤᱠ ᱵᱷᱟᱵᱮ ᱯᱟᱞᱚᱱ ᱞᱮᱠᱷᱟᱱ ᱜᱮ ᱟᱵᱚ ᱫᱚ ᱥᱟᱱᱛᱟᱲ ᱢᱮᱱᱛᱮ ᱫᱚᱵᱚᱱ ᱞᱮᱠᱷᱟᱜᱼᱟ ᱢᱮᱱᱛᱮ ᱤᱧ ᱫᱩᱧ ᱢᱚᱱᱮᱭᱮᱫᱟ᱾ ᱚᱱᱟ ᱠᱚ ᱥᱟᱱᱛᱟᱲ ᱞᱮᱠᱷᱟ ᱞᱟᱹᱜᱤᱫ ᱢᱤᱫᱴᱤᱱ ᱯᱚᱭᱮᱱᱴ ᱠᱟᱱ ᱛᱟᱵᱚᱱᱟ᱾ ᱠᱤᱱᱛᱩ ᱚᱱᱟᱜᱮ ᱡᱩᱫᱤ ᱱᱟᱦᱟᱜ ᱵᱚᱱ ᱦᱤᱲᱤᱧ ᱦᱚᱪᱚ ᱠᱚ ᱜᱤᱫᱟᱹᱨ ᱠᱚ, ᱡᱩᱫᱤ ᱠᱚ ᱢᱮᱱᱟ ᱡᱮ ᱢᱟᱥᱮ ᱢᱤᱫᱴᱤᱡ ᱫᱚᱝ ᱥᱮᱨᱮᱧ ᱢᱮ, ᱢᱟᱥᱮ ᱢᱤᱫᱴᱤᱡ ᱯᱟᱛᱟ ᱥᱮᱨᱮᱧ ᱢᱮ, ᱟᱵᱚᱨᱮᱱ ᱜᱤᱫᱽᱨᱟᱹ ᱡᱩᱫᱤ ᱩᱱᱠᱩ ᱯᱚᱨᱤᱠᱠᱷᱚᱠ ᱴᱷᱮᱱ ᱵᱟᱠᱚ ᱥᱮᱨᱮᱧ ᱫᱟᱲᱮᱭᱟᱜᱼᱟ, ᱵᱟᱠᱚ ᱢᱮᱱ ᱫᱟᱲᱮᱭᱟᱜᱼᱟ, ᱛᱟᱦᱞᱮ ᱚᱱᱟ ᱫᱚ ᱥᱟᱱᱛᱟᱲ ᱥᱚᱢᱵᱚᱱᱫᱷᱮ ᱥᱚᱱᱫᱮᱦᱚ ᱦᱩᱭᱩᱜ ᱛᱟᱭᱟ ᱡᱮ ᱥᱟᱱᱛᱟᱲ ᱠᱟᱱᱟᱭ ᱥᱮ ᱵᱟᱝ᱾ ᱯᱟᱛᱟ ᱪᱮᱫ ᱯᱟᱛᱟᱭ ᱞᱟᱹᱭᱟ, ᱦᱮᱸ ᱪᱚᱝ, ᱯᱟᱛᱟ ᱫᱚ ᱪᱮᱫ ᱠᱟᱱ ᱛᱟᱭ ᱪᱚᱝ, ᱥᱟᱠᱟᱢ ᱛᱟᱱᱟᱜ ᱠᱟᱱᱟ ᱡᱟᱹᱱᱤᱡ, ᱦᱚᱭᱛᱚ ᱱᱚᱝᱠᱟ ᱦᱚᱸ ᱩᱛᱛᱚᱨ ᱠᱚ ᱮᱢ ᱫᱟᱲᱮᱭᱟᱜᱼᱟ ᱡᱩᱫᱤ᱾ ᱟᱵᱚᱣᱟᱜ ᱡᱤᱭᱚᱱ ᱦᱚᱨᱟ ᱨᱮᱫᱚ ᱟᱹᱰᱤ ᱟᱭᱢᱟ ᱞᱟᱭ ᱞᱟᱠᱪᱟᱨ ᱱᱮᱢᱟᱪᱟᱨ ᱠᱚ ᱢᱮᱱᱟᱜ ᱟᱠᱟᱫ ᱜᱮᱭᱟ᱾ ᱱᱚᱣᱟ ᱡᱟᱦᱟᱸ ᱠᱚ ᱥᱮᱨᱮᱧ ᱠᱚᱢ ᱞᱟᱹᱭ ᱠᱮᱫ, ᱤᱱᱟᱹ ᱪᱷᱟᱲᱟ ᱦᱚᱸ ᱟᱹᱰᱤ ᱟᱭᱢᱟ ᱞᱮᱠᱟᱱᱟᱜ ᱱᱤᱭᱚᱢ ᱠᱚ ᱯᱟᱞᱟᱣ ᱨᱮᱱᱟᱜ ᱢᱮᱱᱟᱜ ᱟᱠᱟᱫᱟ᱾ ᱚᱱᱟ ᱠᱚ ᱠᱤ ᱥᱮᱫᱟᱭ ᱞᱮᱠᱟ ᱯᱟᱞᱟᱜ ᱠᱟᱱ ᱜᱮᱭᱟ? ᱩᱱᱟᱹᱜ ᱜᱟᱱ ᱫᱚ ᱵᱟᱝ ᱯᱟᱞᱟᱜ ᱠᱟᱱᱟ᱾ ᱱᱤᱛᱚᱜ ᱫᱚ ᱤᱧᱟᱹᱜ ᱢᱮᱫ ᱛᱮᱫᱚᱧ ᱧᱮᱞᱟ ᱡᱮ ᱱᱚᱢᱚ ᱱᱚᱢᱚ ᱠᱟᱛᱮ ᱡᱮᱴᱩᱠᱩ ᱵᱟᱝᱠᱷᱟᱱ ᱜᱮ ᱵᱟᱝ, ᱤᱱᱟᱹ ᱤᱱᱟᱹ ᱫᱟᱭ ᱥᱟᱨᱟ ᱞᱟᱹᱜᱤᱫ, ᱫᱟᱭ ᱥᱟᱨᱟ ᱠᱟᱹᱢᱤ ᱨᱮ ᱥᱮᱴᱮᱨ ᱢᱮᱱᱟᱜ ᱟᱠᱟᱫᱟ᱾ ᱛᱟᱭᱚᱢ ᱫᱟᱨᱟᱢ ᱫᱤᱱ ᱫᱚ ᱱᱟᱜ ᱚᱱᱟ ᱠᱚᱦᱚᱸ ᱛᱟᱦᱮᱱᱟ ᱥᱮ ᱵᱟᱝ, ᱤᱧᱟᱹᱜ ᱫᱚ ᱚᱱᱟᱜᱮ ᱥᱚᱱᱫᱮᱦᱚ᱾ ᱡᱮᱢᱚᱱ ᱵᱷᱟᱸᱰᱟᱱ ᱨᱮᱭᱟᱜ ᱦᱚᱸ ᱟᱹᱰᱤ ᱜᱟᱱ ᱞᱮᱠ ᱢᱮᱱᱟᱜ ᱛᱟᱵᱚᱱᱟ, ᱥᱮᱨᱮᱧ ᱢᱮᱱᱟᱜᱼᱟ, ᱫᱩᱨᱟᱹᱝ ᱢᱮᱱᱟᱜ ᱟᱠᱟᱫᱟ, ᱥᱟᱨᱟ ᱧᱤᱫᱟᱹ ᱚᱱᱠᱟ᱾ ᱟᱫᱚ ᱛᱟᱦᱚᱞᱮ ᱠᱷᱟᱱ ᱱᱤᱛᱚᱜ ᱫᱚ ᱠᱚ ᱧᱮᱞᱮᱫ ᱛᱟᱵᱚᱱᱟ ᱡᱮ ᱚᱱᱟ ᱫᱚ ᱥᱚᱢᱚᱭ ᱚᱯᱚᱪᱚᱭ ᱦᱚᱸ ᱟᱨ ᱚᱱᱟᱨᱮ ᱤᱱᱴᱟᱨᱮᱥᱴ ᱵᱟᱝ ᱦᱚᱸ, ᱵᱟᱲᱟᱭ ᱞᱟᱹᱠᱛᱤ ᱦᱚᱸ ᱵᱟᱝ ᱠᱚ ᱢᱚᱱᱮᱭᱮᱫᱟ ᱦᱚᱲ᱾ ᱛᱟᱦᱚᱞᱮ ᱟᱫᱚ ᱚᱱᱟ ᱠᱚᱫᱚ ᱵᱟᱫ ᱠᱟᱛᱮᱫ, ᱢᱟᱱᱮ ᱪᱟᱬᱛᱮ ᱡᱟᱛᱮ ᱠᱟᱹᱢᱤ ᱠᱚ ᱡᱟᱦᱟᱸ, ᱚᱱᱟ ᱞᱟᱠᱪᱟᱨ ᱡᱟᱦᱟᱸ ᱠᱟᱹᱢᱤ ᱠᱚ, ᱚᱱᱟ ᱠᱚᱫᱚ ᱢᱮᱱᱟᱜ ᱜᱮᱭᱟ ᱴᱷᱤᱠ ᱜᱮ, ᱠᱤᱱᱛᱩ ᱚᱱᱟ ᱯᱮᱪᱷᱚᱱ ᱨᱮ ᱟᱨᱚ ᱡᱟᱦᱟᱸ ᱛᱤᱱᱟᱹᱜ ᱚᱱᱟ ᱨᱮᱭᱟᱜ ᱢᱟᱱᱮ ᱜᱚᱲᱚ ᱥᱚᱯᱚᱦᱚᱫ ᱢᱮᱱᱛᱮ ᱡᱟᱦᱟᱸ ᱟᱪᱟᱨ ᱠᱚ ᱢᱮᱱᱟᱜᱼᱟ, ᱚᱱᱟ ᱠᱚᱫᱚ ᱦᱩᱰᱤᱧ ᱤᱫᱤᱜ ᱠᱟᱱ ᱜᱮᱭᱟ ᱥᱚᱢᱚᱭ ᱨᱮᱭᱟᱜ ᱚᱵᱷᱟᱵ ᱛᱮ᱾ ᱮᱱᱠᱷᱟᱱ ᱱᱚᱜᱼᱚᱭ ᱡᱮ ᱦᱩᱰᱤᱧ ᱤᱫᱤᱜ ᱠᱟᱱ ᱫᱚ, ᱱᱚᱣᱟ ᱛᱮᱠᱤ ᱥᱟᱹᱨᱤ ᱜᱮ ᱠᱤ ᱟᱵᱚᱣᱟᱜ ᱞᱟᱵᱷ ᱦᱩᱭᱩᱜ ᱠᱟᱱᱟ ᱥᱮ ᱠᱷᱚᱛᱤ ᱦᱩᱭᱩᱜ ᱠᱟᱱᱟ? ᱟᱵᱚ ᱵᱚᱱ ᱢᱚᱱᱮᱭᱮᱫᱟ ᱞᱟᱵᱷ ᱦᱩᱭᱩᱜ ᱠᱟᱱᱟ, ᱪᱮᱫ ᱞᱮᱠᱟ ᱥᱚᱢᱚᱭ ᱛᱮ ᱞᱟᱵᱷ ᱦᱩᱭᱩᱜ ᱠᱟᱱᱟ, ᱠᱚᱢ ᱥᱚᱢᱚᱭ ᱛᱮ ᱵᱚᱱ ᱠᱟᱹᱢᱤᱭᱮᱫᱟ, ᱢᱟᱱᱮ ᱵᱟᱹᱲᱛᱤ ᱵᱚᱱ ᱠᱟᱹᱢᱤᱭᱮᱫᱟ ᱡᱩᱫᱤ ᱵᱚᱱ ᱢᱚᱱᱮ ᱜᱮ, ᱠᱤᱱᱛᱩ ᱟᱵᱚ ᱡᱮ ᱚᱱᱟ ᱯᱮᱪᱷᱚᱱ ᱨᱮ ᱟᱹᱰᱤᱜᱟᱱ ᱠᱷᱚᱛᱤᱜ ᱠᱟᱱ ᱛᱟᱵᱚᱱᱟ, ᱵᱤᱥᱮᱥ ᱠᱚᱨᱮ ᱟᱵᱚᱣᱟᱜ ᱢᱩᱞ ᱨᱮᱜᱮ ᱠᱷᱚᱛᱤᱜ ᱠᱟᱱ ᱛᱟᱵᱚᱱᱟ, ᱟᱵᱚ ᱥᱚᱝᱥᱠᱨᱤᱛᱤ ᱵᱚᱱ ᱟᱫ ᱤᱫᱤᱭᱮᱫᱟ᱾ ᱟᱪᱪᱷᱟ, ᱢᱮᱱᱠᱷᱟᱱ ᱢᱟᱱᱚᱛᱟᱱ ᱴᱩᱰᱩ ᱜᱚᱢᱠᱮ, ᱱᱤᱛᱚᱜ ᱞᱟᱦᱟᱜ ᱠᱟᱱ ᱚᱠᱛᱚ ᱨᱮ, ᱱᱤᱛᱚᱜᱟᱜ ᱵᱚᱱᱚᱫᱚᱞᱚᱜ ᱠᱟᱱ ᱚᱠᱛᱚ ᱨᱮ ᱱᱚᱝᱠᱟᱱᱟᱜ ᱥᱩᱫᱷᱟᱹᱨᱱᱟ ᱠᱚ ᱛᱚ ᱟᱹᱜᱩᱭ ᱛᱮᱜᱮ ᱞᱟᱜᱟᱣ ᱵᱚᱱᱟ, ᱱᱚᱝᱠᱟᱱᱟᱜ ᱵᱚᱱᱚᱫᱚᱞ ᱦᱚᱸ ᱟᱹᱜᱩᱭ ᱛᱮᱜᱮ ᱞᱟᱜᱟᱣ ᱦᱩᱭᱩᱜᱼᱟ ᱚᱠᱟ ᱚᱠᱟ ᱡᱚᱠᱷᱮᱡ ᱫᱚ᱾ ᱮᱱᱠᱷᱟᱱ ᱱᱚᱜᱼᱚ ᱱᱚᱝᱠᱟᱱ ᱚᱠᱛᱚ ᱨᱮ ᱱᱚᱣᱟ ᱥᱟᱢᱚᱧᱡᱚᱥᱥᱚ, ᱱᱚᱜᱼᱚ ᱱᱚᱣᱟ ᱵᱮᱞᱮᱱᱥ ᱚᱠᱟ ᱞᱮᱠᱟᱨᱮ ᱫᱚᱦᱚᱭ ᱜᱟᱱᱚᱜᱼᱟ? ᱦᱮᱸ, ᱱᱚᱣᱟ ᱟᱹᱰᱤ ᱞᱟᱹᱠᱛᱤᱭᱟᱱ ᱠᱟᱛᱷᱟᱢ ᱨᱚᱲ ᱟᱠᱟᱫᱟ᱾ ᱤᱧ ᱫᱚ ᱱᱤᱛᱚᱜᱟᱜ ᱡᱩᱜᱽ ᱨᱮ ᱡᱟᱦᱟᱸ ᱴᱷᱮᱱ ᱢᱟᱹᱱᱢᱤᱭᱟᱜ ᱦᱚᱲᱢᱚ ᱠᱚ ᱵᱚᱫᱚᱞᱮᱫᱼᱟ, ᱡᱟᱦᱟᱸ ᱴᱷᱮᱱ ᱩᱰᱟᱹᱜ ᱠᱟᱱᱟ ᱠᱚ ᱦᱚᱲ, ᱯᱟᱛᱟᱞ ᱛᱮᱠᱚ ᱪᱟᱞᱟᱜ ᱠᱟᱱᱟ, ᱱᱚᱣᱟ ᱴᱷᱮᱱ ᱫᱚ ᱟᱵᱚ ᱥᱚᱢᱟᱡᱽ ᱨᱮᱭᱟᱜ, ᱥᱚᱢᱟᱡᱽ ᱨᱮᱱ ᱦᱚᱲ ᱦᱚᱸ ᱥᱚᱢᱟᱡᱽ ᱨᱮᱭᱟᱜ ᱦᱚᱸ ᱵᱚᱫᱚᱞ ᱨᱮᱭᱟᱜ ᱞᱟᱹᱠᱛᱤ ᱢᱮᱱᱟᱜ ᱟᱠᱟᱫᱟ᱾ ᱟᱫᱚ ᱤᱧᱟᱹᱜ ᱢᱮᱱ ᱫᱚ ᱦᱩᱭᱩᱜ ᱠᱟᱱᱟ ᱡᱮ ᱵᱚᱫᱚᱞ ᱦᱩᱭᱩᱜ ᱢᱟ, ᱢᱮᱱᱠᱷᱟᱱ ᱢᱩᱞ ᱵᱟᱫ ᱠᱟᱛᱮᱫ ᱫᱚ ᱵᱟᱝ᱾ ᱢᱟᱱᱮ ᱟᱢᱟᱜ ᱢᱩᱞ ᱜᱮ ᱵᱟᱝ ᱛᱟᱦᱮᱸᱭᱮᱱᱟ ᱟᱨ ᱵᱚᱫᱚᱞ ᱠᱟᱛᱮᱫ ᱟᱹᱰᱤᱢ ᱱᱟᱣᱟ ᱱᱟᱣᱟ ᱡᱤᱱᱤᱥᱮᱢ ᱵᱮᱱᱟᱣ ᱠᱮᱫᱟ, ᱱᱚᱝᱠᱟ ᱫᱚ ᱵᱟᱝ᱾ ᱢᱩᱞ ᱡᱤᱱᱤᱥ ᱛᱮᱫ ᱵᱚᱡᱟᱭ ᱫᱚᱦᱚ ᱠᱟᱛᱮᱫ ᱜᱮ ᱟᱵᱚ ᱫᱚ ᱵᱚᱫᱚᱞ, ᱚᱨᱛᱷᱟᱛ ᱢᱟᱨᱮ ᱡᱤᱱᱤᱥ ᱠᱚᱫᱚ ᱚᱵᱚᱥᱥᱳᱭ ᱫᱚᱦᱚᱭ ᱜᱮ ᱦᱩᱭᱩᱜ ᱛᱟᱵᱚᱱᱟ᱾ ᱵᱚᱫᱚᱞ ᱨᱮᱭᱟᱜ ᱞᱟᱹᱠᱛᱤ ᱫᱚ, ᱡᱮᱦᱮᱛᱩ ᱥᱚᱢᱟᱡᱽ ᱫᱚ ᱠᱟᱹᱣᱰᱤ ᱱᱤᱛᱤ ᱛᱚ ᱟᱵᱚ ᱫᱚ ᱵᱟᱭ ᱠᱷᱚᱢᱟ ᱵᱚᱱᱟ, ᱢᱟᱹᱱᱢᱤ ᱥᱚᱢᱟᱡᱽ ᱨᱮ ᱛᱤᱸᱜᱩ ᱛᱟᱦᱮᱱ ᱞᱟᱹᱠᱛᱤ ᱠᱷᱟᱱ ᱫᱚ ᱠᱟᱹᱣᱰᱤ ᱟᱨᱡᱟᱣ ᱞᱟᱹᱜᱤᱫ ᱡᱟ ᱡᱟ ᱩᱪᱤᱛ ᱚᱱᱟ ᱠᱚ ᱥᱟᱱᱟᱢ ᱠᱚᱜᱮ ᱠᱚᱨᱟᱣ ᱦᱩᱭᱩᱜ ᱛᱟᱵᱚᱱᱟ᱾ ᱠᱟᱹᱣᱰᱤ ᱟᱹᱨᱤ ᱛᱮ ᱠᱮᱴᱮᱡᱚᱜ ᱞᱟᱹᱜᱤᱫ ᱛᱮ ᱟᱵᱚ ᱫᱚ ᱡᱤᱭᱚᱱ ᱠᱷᱮᱢᱟᱣ ᱞᱟᱹᱜᱤᱫ ᱡᱟᱦᱟᱸ ᱡᱟᱦᱟᱸ ᱠᱚ ᱪᱤᱠᱟᱹᱭ ᱛᱮᱱᱟᱜ, ᱤᱱᱟᱹ ᱠᱚᱦᱚᱸ ᱟᱨᱡᱟᱣ ᱦᱩᱭᱩᱜ ᱛᱟᱵᱚᱱᱟ, ᱟᱯᱱᱟᱨ ᱦᱩᱭᱩᱜ ᱛᱟᱵᱚᱱᱟ᱾ ᱦᱳᱭ᱾ ᱟᱨ ᱟᱵᱚᱱᱟᱜ ᱢᱩᱞ ᱛᱮᱫ ᱫᱚᱦᱚᱭ ᱠᱟᱛᱮ ᱵᱚᱱᱚᱫᱚᱞᱚᱜ ᱦᱚᱸ ᱦᱳᱭ, ᱦᱳᱭ, ᱫᱚᱨᱠᱟᱨᱚᱜ ᱠᱟᱱᱟ᱾ ᱦᱮᱸ, ᱫᱚᱨᱠᱟᱨᱚᱜ ᱠᱟᱱ ᱚᱱᱟᱜᱮ ᱛᱟᱵᱚᱱᱟ᱾ ᱢᱮᱱ ᱞᱟᱹᱜᱤᱫᱚᱜ ᱠᱟᱱᱟ᱾ ᱢᱟᱱᱚᱛᱟᱱ ᱴᱩᱰᱩ ᱜᱚᱢᱠᱮ, ᱢᱟᱱᱚᱛᱟᱱ ᱛᱟᱨᱟᱯᱚᱫᱚ ᱴᱩᱰᱩ ᱜᱚᱢᱠᱮ, ᱱᱚᱜᱼᱚᱭ ᱛᱮᱦᱮᱧ ᱥᱟᱱᱛᱟᱲᱤ ᱟᱠᱷᱲᱟ ᱨᱮᱢ ᱥᱮᱴᱮᱨᱮᱱᱟ ᱟᱨ ᱱᱤᱛ ᱟᱨ ᱮᱱᱟᱱ ᱨᱮᱱᱟᱜ ᱡᱤᱭᱚᱱ ᱫᱷᱟᱨᱟ, ᱱᱚᱜᱼᱚ ᱱᱤᱭᱟᱹ ᱵᱟᱵᱚᱛ ᱛᱮᱢ ᱨᱚᱲ ᱠᱮᱫ ᱫᱚ, ᱜᱟᱞᱢᱟᱨᱟᱣ ᱠᱮᱫ ᱫᱚ, ᱱᱤᱭᱟᱹ ᱠᱷᱟᱹᱛᱤᱨ ᱛᱮ ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱥᱟᱨᱦᱟᱣ ᱥᱟᱶᱛᱮ ᱡᱚᱦᱟᱨᱤᱧ ᱪᱟᱞᱟᱢ ᱠᱟᱱᱟ᱾ ᱡᱚᱦᱟᱨ᱾ ᱱᱤᱛ ᱟᱨ ᱮᱱᱟᱝ ᱨᱮᱱᱟᱜ ᱡᱤᱭᱚᱱ ᱫᱷᱟᱨᱟ, ᱱᱚᱣᱟ ᱥᱟᱛᱟᱢ ᱵᱟᱵᱚᱛ ᱛᱟᱨᱟᱯᱚᱫᱚ ᱴᱩᱰᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱥᱩᱛᱚᱞᱟᱞ ᱥᱚᱨᱮᱱ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱵᱚᱱ ᱟᱸᱡᱚᱢ ᱜᱚᱫ ᱞᱮᱜᱮ ᱫᱟᱸᱥᱟᱭ ᱥᱮᱨᱮᱧ᱾ ᱥᱮᱨᱮᱧ ᱮᱫᱟ ᱠᱚ ᱚᱱᱤᱞ ᱢᱟᱱᱰᱤ ᱟᱨ ᱥᱟᱶᱛᱮᱱ ᱠᱚ᱾ ᱚᱱᱤᱞ ᱢᱟᱱᱰᱤ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾